ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱧᱩᱦᱩᱢ ᱢᱟᱦᱟ, ᱵᱷᱟᱫᱚᱨ ᱵᱚᱸᱜᱟ ᱨᱮᱭᱟᱜ ᱯᱩᱭᱞᱩ ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱦᱮᱨᱦᱮᱫ ᱥᱮᱨᱮᱧ ᱛᱮ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱥᱚᱨᱚᱥᱚᱛᱤ ᱢᱟᱱᱰᱤ᱾ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱥᱚᱨᱚᱥᱚᱛᱤ ᱢᱟᱱᱰᱤ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟ ᱡᱮ ᱫᱷᱟᱹᱨᱛᱤ ᱡᱟᱠᱟᱛ ᱱᱤᱛ ᱡᱟᱦᱟᱸ ᱠᱚ ᱟᱱᱟᱴ ᱠᱚᱨᱮᱱᱟᱜ ᱪᱮᱞᱮᱧᱡᱽ ᱥᱟᱢᱟᱝ ᱨᱮ ᱥᱮᱴᱮᱨᱚᱜ ᱠᱟᱱᱟ, ᱚᱱᱟ ᱠᱚ ᱢᱩᱠᱟᱹᱵᱤᱞᱟᱹᱭ ᱨᱮ ᱵᱷᱟᱨᱚᱛ ᱫᱤᱥᱚᱢᱟᱜ ᱥᱚᱨᱠᱟᱨᱤ ᱴᱷᱟᱶ ᱨᱮᱭᱟᱜ ᱰᱤᱡᱤᱴᱟᱞ ᱯᱚᱨᱤᱠᱟᱴᱷᱟᱢᱳ ᱫᱚ ᱢᱤᱫ ᱨᱩᱠᱷᱤᱭᱟᱹᱣᱟᱱᱟᱜ ᱮ ᱥᱚᱞᱦᱮᱭᱮᱫ ᱠᱟᱱᱟ᱾ ᱵᱮᱝᱜᱟᱞᱩᱨᱩ ᱨᱮ ᱛᱮᱦᱮᱧ G20 digital ᱠᱟᱹᱣᱰᱤᱭᱟᱱᱟᱜ ᱢᱚᱱᱛᱨᱤ ᱠᱷᱮᱯ ᱫᱩᱯᱲᱩᱵ ᱨᱮᱭᱟᱜ ᱵᱷᱟᱨᱪᱩᱣᱟᱞ ᱛᱟᱞᱟᱛᱮ ᱞᱮᱠᱪᱟᱨ ᱮᱢ ᱚᱠᱛᱮ ᱢᱟᱱᱚᱛᱟᱱ ᱢᱳᱫᱤ ᱢᱮᱱ ᱟᱠᱟᱫᱟ ᱡᱮ G20 forum ᱛᱟᱞᱟᱛᱮ ᱢᱤᱫ ᱩᱛᱱᱟᱹᱣᱟᱱ ᱟᱨ ᱦᱟᱯᱮᱱ ᱫᱤᱱ ᱨᱮ ᱥᱩᱨᱚᱠᱠᱷᱟᱣᱟᱱᱟᱜ ᱡᱮᱜᱮᱛᱟᱹᱨᱤ ᱰᱤᱡᱤᱴᱟᱞ ᱯᱟᱱᱛᱷᱟ ᱪᱮᱛᱟᱱ ᱵᱟᱹᱲᱛᱤ ᱠᱟᱭᱛᱮ ᱜᱩᱨᱩᱛᱛᱚ ᱮᱢ ᱞᱮᱠ ᱠᱟᱱᱟ᱾ ᱦᱚᱲᱢᱚ ᱥᱟᱶᱟᱨ ᱯᱚᱨᱤᱠᱟᱴᱷᱟᱢᱳ ᱵᱮᱨᱮᱫ ᱞᱟᱹᱜᱤᱫ ᱥᱟᱱᱟᱢ ᱠᱚ ᱞᱟᱦᱟ ᱦᱤᱡᱩᱜ ᱥᱟᱶᱛᱮ ᱱᱤᱨᱟᱹᱭ ᱥᱮ ᱱᱤᱨᱟᱹᱯᱚᱫ ᱩᱯᱟᱹᱭ ᱛᱟᱞᱟᱛᱮ ᱠᱨᱤᱛᱛᱤᱢᱟᱱᱟᱜ ᱵᱩᱫᱽᱫᱷᱤᱢᱚᱛᱛᱟ ᱢᱮᱱᱮᱠ ᱟᱨᱴᱤᱯᱷᱤᱥᱤᱭᱟᱞ ᱤᱱᱴᱮᱞᱤᱡᱮᱱᱥ ᱵᱮᱣᱦᱟᱨ ᱪᱮᱛᱟᱱ ᱦᱚᱸ ᱢᱟᱱᱚᱛᱟᱱ ᱢᱳᱫᱤ ᱫᱚ ᱵᱟᱹᱲᱛᱤ ᱠᱟᱭᱛᱮ ᱡᱳᱨ ᱮᱢ ᱨᱮᱭᱟᱜ ᱠᱟᱛᱷᱟᱭ ᱢᱮᱱ ᱟᱠᱟᱫᱟ᱾ ᱢᱟᱨᱟᱝ ᱢᱚᱱᱛᱨᱤ ᱫᱚ G20 digital ᱠᱟᱹᱣᱰᱤᱟᱹᱨᱤ ᱢᱚᱱᱛᱨᱤ ᱠᱷᱮᱯ ᱟᱱᱟᱜ ᱫᱩᱯᱲᱩᱵ ᱨᱮ ᱟᱡᱟᱜ ᱵᱷᱟᱨᱪᱩᱣᱟᱞ ᱞᱮᱠᱪᱟᱨ ᱨᱮ ᱟᱨᱦᱚᱸᱭ ᱢᱮᱱ ᱟᱠᱟᱫᱟ ᱡᱮ ᱫᱤᱥᱚᱢ ᱡᱟᱠᱟᱛ ᱨᱮᱭᱟᱜ ᱟᱭᱢᱟ ᱞᱮᱠᱟᱱ ᱯᱟᱹᱨᱥᱤ ᱠᱚ ᱚᱱᱩᱵᱟᱫ ᱠᱟᱹᱢᱤ ᱨᱮ ᱠᱨᱤᱛᱛᱤᱢ ᱵᱩᱫᱽᱫᱷᱤᱢᱚᱛᱛᱟᱣᱟᱱᱟᱜ ᱵᱷᱟᱥᱤᱱᱤ ᱧᱩᱢᱟᱱᱟᱜ ᱯᱞᱟᱴᱯᱷᱚᱨᱢ ᱥᱮ ᱠᱟᱹᱢᱤᱦᱚᱨᱟ ᱢᱤᱫ ᱱᱟᱯᱟᱭᱟᱱᱟᱜ ᱮ ᱠᱟᱹᱢᱤᱭᱮᱫ ᱠᱟᱱᱟ᱾ ᱟᱨ ᱵᱷᱟᱨᱚᱛ ᱫᱚ ᱡᱮᱜᱮᱛ ᱡᱟᱠᱟᱛ ᱨᱮᱱ ᱥᱟᱱᱟᱢ ᱢᱟᱱᱣᱟ ᱠᱚᱣᱟᱛᱮ ᱢᱟᱲᱟᱝᱚᱜ ᱮ ᱠᱷᱚᱡᱟ, ᱚᱱᱟᱛᱮ ᱵᱷᱟᱨᱚᱛ ᱫᱤᱥᱚᱢ ᱫᱚ ᱢᱤᱫᱴᱟᱝ ᱚᱱᱞᱟᱭᱤᱱ ᱵᱷᱟᱱᱰᱟᱨ ᱥᱮ ᱤᱱᱰᱤᱭᱟ ᱥᱴᱮᱠ ᱮ ᱵᱮᱨᱮᱫ ᱟᱠᱟᱫᱟ ᱢᱮᱱᱛᱮ ᱦᱚᱸ ᱩᱱᱤᱭ ᱢᱮᱱ ᱛᱚᱨᱟᱣ ᱟᱠᱟᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱛᱮᱦᱮᱧ ᱠᱮᱱᱫᱨᱤᱭᱚ ᱫᱩᱨᱤᱵᱽ ᱟᱨ ᱯᱚᱨᱤᱥᱮᱵᱟᱣᱟᱱᱟᱜ ᱠᱚᱨ ᱥᱩᱫᱷᱟᱹᱨᱱᱟ ᱵᱤᱞ 2023 ᱟᱨ ᱥᱩᱥᱚᱝᱦᱚᱛᱚᱣᱟᱱᱟᱜ ᱫᱩᱨᱤᱵᱽ ᱟᱨ ᱯᱚᱨᱤᱥᱮᱵᱟ ᱠᱚᱨ ᱥᱩᱫᱷᱟᱹᱨᱱᱟ ᱵᱤᱞ 2023, ᱱᱚᱣᱟ ᱠᱤᱱ ᱵᱤᱞ ᱩᱪᱷᱟᱹᱱ ᱨᱮ ᱪᱷᱟᱹᱲ ᱮ ᱮᱢ ᱟᱠᱟᱫᱟ᱾ ᱦᱟᱞᱮ ᱜᱮ ᱯᱟᱨᱞᱟᱢᱮᱱᱴ ᱢᱮᱱᱮ ᱥᱚᱝᱥᱚᱫ ᱨᱮᱭᱟᱜ ᱫᱩᱯᱲᱩᱵ ᱨᱮ ᱱᱚᱣᱟ ᱠᱤᱱ ᱵᱤᱞ ᱫᱚ ᱩᱪᱷᱟᱹᱱ ᱞᱮᱱ ᱛᱟᱦᱮᱸ ᱠᱟᱱᱟ᱾ ᱱᱚᱣᱟ ᱠᱤᱱ ᱵᱤᱞ ᱨᱮ ᱚᱱᱞᱟᱭᱤᱱ ᱜᱮᱢᱤᱝ ᱥᱮ ᱠᱷᱮᱞᱚᱸᱰ, ᱚᱱᱞᱟᱭᱤᱱ ᱢᱟᱱᱤ ᱜᱮᱢᱤᱝ ᱢᱮᱱᱮ ᱚᱱᱞᱟᱭᱤᱱ ᱛᱟᱞᱟᱛᱮ ᱠᱟᱹᱣᱰᱤ ᱡᱚᱯᱚᱲᱟᱱᱟᱜ ᱠᱷᱮᱞᱚᱸᱰ ᱵᱟᱫ ᱜᱤᱰᱤ ᱠᱟᱜ ᱟᱨ ᱵᱷᱟᱨᱪᱩᱣᱟᱞ ᱰᱤᱡᱤᱴᱟᱞ ᱮᱥᱮᱴ ᱢᱮᱱᱮ ᱥᱚᱢᱯᱚᱛᱛᱤ ᱤᱫᱤ ᱠᱟᱛᱮ ᱚᱲᱮ ᱚᱲᱯᱟᱛ ᱛᱚᱛᱛᱷᱚ ᱮᱢ ᱟᱠᱟᱱᱟ᱾ ᱫᱤᱥᱚᱢ ᱡᱟᱠᱟᱛ ᱨᱮ ᱢᱟᱨᱟᱝ ᱢᱚᱱᱛᱨᱤ ᱡᱚᱱ ᱫᱷᱚᱱ ᱮᱠᱟᱣᱩᱱᱴ ᱡᱷᱤᱡ ᱟᱠᱟᱫ ᱨᱮᱭᱟᱜ ᱞᱮᱠᱷᱟ 50 ᱠᱟᱨᱳᱲ ᱮ ᱯᱟᱨᱚᱢ ᱟᱠᱟᱫᱟ ᱢᱮᱱᱛᱮ ᱠᱮᱱᱫᱨᱤᱭᱚ ᱠᱟᱹᱣᱰᱤ ᱰᱤᱯᱟᱨᱴ ᱯᱟᱦᱴᱟ ᱠᱷᱚᱱ ᱥᱚᱫᱚᱨ ᱟᱠᱟᱱᱟ᱾ ᱱᱚᱣᱟ ᱡᱷᱤᱡ ᱟᱠᱟᱱ ᱢᱟᱨᱟᱝ ᱢᱚᱱᱛᱨᱤ ᱡᱚᱱ ᱫᱷᱚᱱ ᱮᱠᱟᱣᱩᱱᱴ ᱠᱚᱫᱚ 56 ᱥᱟᱭᱠᱟᱲᱟ ᱜᱮ ᱛᱤᱨᱞᱟᱹ ᱠᱚᱣᱟᱜ ᱠᱟᱱᱟ ᱟᱨ 67 ᱥᱟᱭᱠᱟᱲᱟ ᱫᱚ ᱟᱛᱳ ᱰᱤᱦᱟᱹᱛ ᱨᱮᱱ ᱢᱟᱹᱱᱢᱤ ᱜᱮᱠᱚ ᱡᱷᱤᱡ ᱟᱠᱟᱫᱟ᱾ ᱟᱨ ᱱᱚᱣᱟ ᱨᱮ ᱢᱟᱨᱟᱝ ᱢᱚᱱᱛᱨᱤ ᱫᱚ ᱟᱡᱟᱜ ᱠᱩᱥᱤ ᱠᱟᱛᱷᱟᱭ ᱥᱚᱫᱚᱨ ᱟᱠᱟᱫᱟ᱾ ᱫᱤᱥᱚᱢ ᱨᱮᱭᱟᱜ ᱡᱷᱚᱛᱚᱢ ᱠᱚᱬ ᱨᱮ ᱠᱟᱹᱣᱰᱤ ᱟᱹᱨᱤ ᱯᱚᱨᱤᱥᱮᱵᱟ ᱥᱮᱴᱮᱨ ᱠᱟᱜ ᱫᱤᱥᱟᱹ ᱠᱮᱱᱫᱨᱚ ᱥᱚᱨᱠᱟᱨ ᱫᱚ ᱥᱟᱱᱟᱢ ᱞᱮᱠᱟᱱᱟᱜ ᱩᱫᱽᱡᱳᱜᱽ ᱮ ᱥᱟᱯᱲᱟᱣᱮᱫ ᱠᱟᱱᱟ ᱢᱮᱱᱛᱮ ᱦᱚᱸ ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱚ ᱱᱚᱣᱟ ᱥᱚᱫᱚᱨ ᱮ ᱢᱮᱱ ᱟᱠᱟᱫᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱚᱸᱜᱮ ᱟᱜᱚᱥᱴ ᱪᱟᱸᱫᱚ ᱨᱮᱭᱟᱜ 22 ᱢᱟᱹᱦᱤᱛ ᱠᱷᱚᱱ 4 ᱢᱟᱦᱟ ᱨᱮᱭᱟᱜ ᱫᱚᱠᱷᱤᱱ ᱟᱯᱷᱨᱤᱠᱟ ᱟᱨ ᱜᱨᱤᱥ ᱫᱤᱥᱚᱢ ᱥᱟᱸᱜᱷᱟᱨ ᱛᱮ ᱢᱚᱦᱰᱟᱜᱼᱟ᱾ ᱯᱳᱭᱞᱳ ᱠᱷᱮᱯ ᱨᱮ ᱢᱟᱨᱟᱝ ᱢᱚᱱᱛᱨᱤ ᱫᱚ ᱫᱚᱠᱷᱤᱱ ᱟᱯᱷᱨᱤᱠᱟ ᱨᱮᱭᱟᱜ ᱡᱳᱦᱟᱱᱮᱥᱵᱟᱨᱜᱽ ᱛᱮᱭ ᱥᱮᱱᱚᱜᱼᱟ ᱟᱨ ᱚᱸᱰᱮ ᱩᱱᱤ ᱫᱚ ᱫᱚᱠᱷᱤᱱ ᱟᱯᱷᱨᱤᱠᱟ ᱨᱤᱱᱤᱡ ᱨᱟᱥᱴᱨᱚᱯᱚᱛᱤ ᱥᱤᱨᱤᱞ ᱨᱟᱢᱟᱯᱳᱥᱟ ᱥᱟᱶᱛᱮ 15 ᱟᱱᱟᱜ ᱵᱨᱤᱠᱥ ᱪᱩᱲᱟᱹᱣᱱᱟ ᱦᱮᱞᱢᱮᱞ ᱨᱮᱭ ᱥᱮᱞᱮᱫᱚᱜᱼᱟ᱾ ᱤᱱᱟᱹ ᱛᱟᱭᱚᱢ ᱢᱟᱱᱚᱛᱟᱱ ᱢᱳᱫᱤ ᱫᱚ 25 ᱟᱜᱚᱥᱴ ᱦᱤᱞᱳᱜ ᱜᱨᱤᱥ ᱫᱤᱥᱚᱢ ᱛᱮ ᱥᱮᱱᱚᱜᱼᱟ ᱟᱨ ᱚᱸᱰᱮᱱᱤᱡ ᱢᱟᱨᱟᱝ ᱢᱚᱱᱛᱨᱤ ᱠᱤᱨᱤᱭᱟᱠᱥ ᱢᱤᱠᱥᱳᱛᱟᱠᱤᱥ ᱥᱟᱞᱟᱜ ᱮ ᱫᱩᱲᱩᱵ ᱧᱟᱯᱟᱢᱟ᱾ ᱜᱩᱡᱽᱨᱟᱴ ᱯᱚᱱᱚᱛ ᱜᱟᱱᱫᱷᱤᱱᱚᱜᱚᱨ ᱨᱮ G20 ᱟᱜ ᱦᱚᱲᱢᱚ ᱥᱟᱶᱟᱨ ᱢᱚᱱᱛᱨᱤ ᱠᱚᱣᱟᱜ ᱫᱩᱯᱲᱩᱵ ᱨᱮᱭᱟᱜ ᱢᱩᱪᱟᱹᱫ ᱢᱟᱦᱟ ᱨᱮ ᱛᱮᱦᱮᱧ ᱠᱮᱱᱫᱨᱤᱭᱚ ᱦᱚᱲᱢᱚ ᱥᱟᱶᱟᱨ ᱰᱤᱯᱟᱨᱴ ᱨᱤᱱᱤᱡ ᱢᱚᱱᱛᱨᱤ ᱢᱟᱱᱚᱛᱟᱱ ᱰᱚᱠᱴᱚᱨ ᱢᱟᱱᱥᱩᱠᱷ ᱢᱟᱱᱰᱚᱵᱤᱭᱟ ᱢᱤᱫ ᱰᱤᱡᱤᱴᱟᱞ ᱦᱚᱲᱢᱚ ᱥᱟᱶᱟᱨᱟᱱ ᱢᱤᱫ ᱡᱮᱜᱮᱛᱟᱹᱨᱤ ᱩᱫᱽᱡᱳᱜᱽ ᱠᱟᱹᱢᱤᱦᱚᱨᱟ ᱱᱮᱴᱣᱟᱨᱠ ᱨᱮᱭᱟᱜ ᱮ ᱩᱰᱷᱟᱹᱣ ᱥᱟᱹᱜᱩᱱ ᱟᱠᱟᱫᱟ᱾ ᱛᱮᱦᱮᱧᱟᱜ ᱚᱱᱟ ᱟᱠᱷᱲᱟ ᱨᱮ ᱡᱮᱜᱮᱛᱟᱹᱨᱤ ᱦᱚᱲᱢᱚ ᱥᱟᱶᱟᱨ ᱰᱤᱯᱟᱨᱴ ᱢᱮᱱᱮᱫ ᱣᱟᱨᱞᱰ ᱦᱮᱞᱛᱷ ᱚᱨᱜᱟᱱᱟᱭᱡᱮᱥᱚᱱ ᱨᱤᱱᱤᱡ ᱢᱩᱠᱷᱤᱭᱟᱹ ᱢᱟᱱᱚᱛᱟᱱ ᱴᱮᱰᱨᱳᱥ ᱟᱫᱷᱟᱱᱚᱢ ᱜᱷᱮᱵᱨᱮᱭᱮᱥᱩᱥ ᱦᱚᱸ ᱥᱮᱴᱮᱨ ᱮ ᱛᱟᱦᱮᱸ ᱠᱟᱱᱟ᱾ ᱥᱚᱨᱠᱟᱨᱤ ᱦᱟᱥᱯᱟᱛᱟᱞ ᱠᱚ ᱨᱮᱭᱟᱜ ᱟᱣᱩᱴᱰᱳᱨ ᱠᱟᱣᱩᱱᱴᱟᱨ ᱠᱚᱨᱮ ᱨᱳᱜᱤ ᱠᱚᱣᱟᱜ ᱞᱟᱭᱤᱱ ᱨᱮ ᱛᱤᱸᱜᱩ ᱠᱟᱛᱮ ᱴᱤᱠᱤᱴ ᱜᱮᱫ ᱨᱮᱭᱟᱜ ᱵᱷᱤᱲ ᱠᱚᱢ ᱠᱟᱜ ᱫᱤᱥᱟᱹ ᱯᱚᱱᱚᱛ ᱥᱚᱨᱠᱟᱨ ᱫᱚ ᱦᱟᱯᱮᱱ QR code ᱟᱱᱟᱜ ᱴᱤᱠᱤᱴ ᱜᱮᱫ ᱯᱟᱱᱛᱷᱟᱭ ᱥᱟᱯᱲᱟᱣ ᱮᱫᱟ ᱢᱮᱱᱛᱮ ᱯᱚᱱᱚᱛ ᱦᱚᱲᱢᱚ ᱥᱟᱶᱟᱨ ᱥᱚᱪᱤᱵᱽ ᱢᱟᱱᱚᱛᱟᱱ ᱱᱟᱨᱟᱭᱚᱱ ᱥᱚᱨᱩᱯ ᱱᱤᱜᱚᱢ ᱮ ᱢᱮᱱ ᱟᱠᱟᱫᱟ᱾ ᱡᱷᱚᱛᱚᱢ ᱥᱚᱨᱠᱟᱨᱤ ᱦᱟᱥᱯᱟᱛᱟᱞ ᱠᱚᱨᱮᱱᱟᱜ ᱠᱟᱣᱩᱱᱴᱟᱨ ᱠᱚᱨᱮ ᱜᱮ ᱱᱚᱣᱟ QR code ᱫᱚ ᱥᱢᱟᱨᱴ ᱢᱳᱵᱟᱭᱤᱞ ᱯᱷᱳᱱ ᱛᱮ ᱥᱠᱮᱱ ᱞᱮᱠᱷᱟᱱ ᱜᱮ ᱯᱚᱱᱚᱛ ᱦᱚᱲᱢᱚ ᱥᱟᱶᱟᱨ ᱰᱤᱯᱟᱨᱴ ᱟᱜ ᱯᱳᱨᱴᱟᱞ ᱨᱮ ᱨᱳᱜᱤ ᱠᱚᱫᱚ ᱟᱠᱚᱣᱟᱜ ᱧᱩᱛᱩᱢ ᱥᱟᱶᱛᱮ ᱮᱴᱟᱜ ᱛᱚᱛᱛᱷᱚ ᱠᱚᱠᱚ ᱮᱢ ᱥᱚᱫᱚᱨ ᱫᱟᱲᱮᱭᱟᱜᱼᱟ ᱢᱮᱱᱛᱮ ᱢᱟᱱᱚᱛᱟᱱ ᱦᱚᱲᱢᱚ ᱥᱟᱶᱟᱨ ᱥᱚᱪᱤᱵᱽ ᱫᱚᱭ ᱢᱮᱱ ᱟᱠᱟᱫᱟ᱾ ᱵᱟᱦᱨᱮ ᱯᱚᱱᱚᱛ ᱛᱮ ᱠᱟᱹᱢᱤ ᱞᱟᱹᱜᱤᱫ ᱠᱚ ᱥᱮᱱᱚᱜ ᱱᱚᱝᱠᱟᱱ ᱠᱷᱟᱹᱴᱟᱹᱞᱤ ᱠᱟᱹᱢᱤᱭᱟᱹ ᱠᱚᱣᱟᱜ ᱥᱩᱵᱤᱫᱷᱟᱭ ᱞᱟᱹᱜᱤᱫ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱠᱚᱨᱢᱚᱥᱟᱛᱷᱤ ᱥᱨᱚᱢᱤᱠ ᱯᱳᱨᱴᱟᱞ ᱟᱨ ᱮᱯ ᱮ ᱮᱛᱚᱦᱚᱵ ᱟᱠᱟᱫᱟ᱾ ᱱᱚᱣᱟ ᱠᱚᱨᱢᱚᱥᱟᱛᱷᱤ ᱥᱨᱚᱢᱤᱠ ᱯᱳᱨᱴᱟᱞ ᱟᱨ ᱮᱯ ᱨᱮ ᱧᱩᱛᱩᱢ ᱥᱮᱞᱮᱫ ᱛᱟᱦᱮᱱ ᱠᱷᱟᱱ ᱡᱟᱦᱟᱸ ᱞᱮᱠᱟ ᱮᱴᱟᱜ ᱯᱚᱱᱚᱛ ᱨᱮ ᱥᱟᱵᱤᱠ ᱜᱩᱡᱩᱜ ᱜᱷᱚᱴᱚᱱ ᱨᱮᱫᱚ 50,000, ᱵᱮᱜᱷᱚᱴᱚᱱ ᱛᱮ ᱜᱚᱡ ᱮᱢᱟᱱ ᱞᱮᱱ ᱨᱮᱫᱚ ᱠᱷᱟᱹᱴᱟᱹᱞᱤ ᱠᱟᱹᱢᱤᱭᱟᱹ ᱨᱮᱱ ᱱᱚᱢᱤᱱᱤ ᱠᱚ ᱢᱤᱫ ᱛᱷᱚᱠ ᱛᱮ 2 ᱞᱟᱠᱷ ᱴᱟᱠᱟ ᱠᱷᱚᱛᱤᱯᱩᱨᱚᱱ ᱠᱚ ᱧᱟᱢᱟ ᱢᱮᱱᱛᱮ ᱥᱚᱨᱠᱟᱨᱤ ᱰᱚᱜᱚᱨ ᱨᱮ ᱩᱪᱷᱟᱹᱱ ᱟᱠᱟᱱᱟ᱾ ᱱᱚᱣᱟ ᱵᱮᱜᱚᱨ ᱵᱮᱜᱷᱚᱴᱚᱱ ᱛᱮ ᱛᱤ ᱡᱟᱸᱜᱟ ᱮᱢᱟᱱ ᱵᱚᱨᱚᱡ ᱞᱮᱱ ᱨᱮ 1 ᱞᱟᱠᱷ ᱴᱟᱠᱟ ᱠᱟᱹᱣᱰᱤ ᱜᱚᱲᱚ ᱟᱨ ᱜᱚᱡ ᱢᱟᱹᱲᱤ ᱟᱹᱜᱩ ᱞᱟᱹᱜᱤᱫ ᱫᱚ 25,000 ᱴᱟᱠᱟ ᱥᱟᱶᱛᱮ ᱫᱟᱦᱚ ᱞᱟᱹᱜᱤᱫ ᱫᱚ 3,000 ᱴᱟᱠᱟ ᱱᱚᱢᱤᱱᱤᱭᱟᱜ ᱛᱤᱨᱮ ᱮᱢ ᱪᱟᱞ ᱦᱩᱭᱩᱜᱼᱟ ᱢᱮᱱᱛᱮ ᱚᱱᱟ ᱥᱚᱨᱠᱟᱨᱤ ᱰᱚᱜᱚᱨ ᱨᱮ ᱢᱮᱱ ᱟᱠᱟᱱᱟ᱾ ᱡᱟᱫᱚᱵᱯᱩᱨ ᱡᱮᱜᱮᱛ ᱵᱤᱨᱫᱟᱹᱜᱟᱲ ᱨᱮ ᱨᱮᱜᱤᱝ ᱦᱚᱛᱮᱛᱮ ᱯᱟᱹᱴᱷᱩᱣᱟᱹ ᱜᱩᱡᱩᱜ ᱜᱷᱚᱴᱚᱱ ᱨᱮ ᱯᱟᱨᱚᱢᱮᱱ ᱧᱤᱫᱟᱹ ᱮᱨᱮᱥᱴ ᱟᱠᱟᱫ ᱠᱚ ᱥᱮᱠ ᱱᱟᱥᱤᱢ ᱟᱠᱛᱟᱨ, ᱦᱤᱢᱟᱝᱥᱩ ᱠᱚᱨᱢᱚᱠᱟᱨ ᱟᱨ ᱥᱚᱛᱛᱚᱵᱨᱚᱛᱚ ᱨᱟᱭ ᱛᱮᱠᱚ ᱫᱚ ᱛᱮᱦᱮᱧ ᱟᱞᱤᱯᱩᱨ ᱠᱳᱨᱴ ᱨᱮᱠᱚ ᱥᱟᱢᱟᱝ ᱞᱮᱫ ᱠᱚᱨᱮ ᱵᱤᱪᱟᱹᱨᱤᱭᱟᱹ ᱫᱚ ᱩᱱᱠᱩ ᱫᱟᱨᱟᱠᱟᱱ 30 ᱟᱜᱚᱥᱴ ᱦᱟᱹᱵᱤᱡ ᱯᱩᱞᱤᱥᱟᱜ ᱦᱮᱯᱟᱡᱚᱛ ᱨᱮ ᱫᱚᱦᱚ ᱨᱮᱭᱟᱜ ᱦᱩᱠᱩᱢ ᱮ ᱮᱢ ᱟᱠᱟᱫᱟ᱾ ᱠᱳᱞᱠᱟᱛᱟ ᱯᱷᱤᱭᱟᱨᱥ ᱞᱮᱱ ᱨᱮᱭᱟᱜ ᱢᱤᱫ ᱜᱳᱰᱟᱣᱩᱱ ᱢᱮᱱᱮ ᱜᱩᱫᱟᱹᱢ ᱚᱲᱟᱜ ᱠᱷᱚᱱ ᱩᱨᱱᱤ ᱰᱤᱯᱟᱹᱴ ᱨᱮᱱ ᱜᱚᱭᱮᱱᱫᱟ ᱠᱚ ᱟᱭᱢᱟ ᱞᱮᱠᱟᱱ ᱡᱤᱞ ᱢᱮᱱᱮ ᱦᱚᱨᱤᱱᱟᱜ 945 ᱜᱚᱴᱟᱝ ᱫᱮᱨᱮᱧ ᱠᱚ ᱫᱩᱜ ᱟᱠᱟᱫᱟ᱾ ᱱᱚᱣᱟ ᱜᱷᱚᱴᱚᱱ ᱨᱮ ᱚᱱᱟ ᱜᱳᱰᱟᱣᱩᱱ ᱨᱮᱱ ᱢᱟᱹᱞᱤᱠ ᱫᱚ ᱯᱩᱞᱤᱥ ᱠᱚ ᱮᱨᱮᱥᱴ ᱟᱠᱟᱫᱮᱭᱟ᱾ ᱦᱚᱞᱟ ᱩᱱᱤ ᱫᱚ ᱵᱤᱫᱷᱟᱱᱱᱚᱜᱚᱨ ᱠᱳᱨᱴ ᱨᱮᱠᱚ ᱥᱟᱢᱟᱝ ᱞᱮᱫᱮ ᱨᱮ ᱵᱤᱪᱟᱹᱨᱤᱭᱟᱹ ᱫᱚ ᱩᱱᱤ 14 ᱢᱟᱦᱟ ᱞᱟᱹᱜᱤᱫ ᱡᱮᱞ ᱦᱮᱯᱟᱡᱚᱛ ᱨᱮ ᱫᱚᱦᱚ ᱨᱮᱭᱟᱜ ᱦᱩᱠᱩᱢ ᱮ ᱮᱢ ᱟᱠᱟᱫᱟ᱾ ᱯᱷᱨᱟᱱᱥ ᱨᱮᱭᱟᱜ ᱯᱮᱨᱤᱥ ᱨᱮ ᱥᱟᱯᱲᱟᱣ ᱟᱠᱟᱱ ᱣᱟᱨᱞᱰ ᱠᱟᱯ ᱥᱴᱮᱡᱽ 4 ᱡᱚᱥ ᱛᱩᱧ ᱦᱮᱯᱨᱟᱣ ᱨᱮ ᱵᱷᱟᱨᱚᱛ ᱨᱮᱱ ᱠᱚᱲᱟ ᱟᱨ ᱛᱤᱨᱞᱟᱹ ᱠᱚᱣᱟᱜ ᱠᱚᱢᱯᱟᱣᱩᱱᱰ ᱵᱤᱵᱷᱟᱜᱽ ᱫᱚ ᱢᱟᱨᱠᱤᱱ ᱫᱤᱥᱚᱢ ᱟᱨ ᱢᱮᱠᱥᱤᱠᱳ ᱫᱤᱥᱚᱢ ᱯᱟᱹᱰᱩ ᱠᱟᱛᱮ ᱥᱟᱢᱟᱱᱚᱢ ᱥᱤᱨᱯᱟᱹ ᱠᱚ ᱦᱟᱢᱮᱴ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱠᱟᱨᱟᱢ ᱥᱮᱨᱮᱧ᱾ ᱥᱮᱨᱮᱧ ᱮᱫᱟᱭ ᱞᱟᱞᱢᱳᱦᱚᱱ ᱴᱩᱰᱩ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱛᱟᱨᱟᱱᱟ, ᱱᱟ, ᱱᱟ, ᱨᱮ᱾ ᱟᱢ ᱞᱟᱹᱜᱤᱫ ᱜᱮ ᱠᱟᱨᱟᱢᱟ, ᱢᱚᱬᱮ ᱥᱮᱨᱢᱟ ᱧᱩᱛᱟᱹᱛ ᱞᱮᱫᱟ᱾ ᱟᱢ ᱞᱟᱹᱜᱤᱫ ᱜᱮ ᱠᱟᱨᱟᱢᱟ, 15 ᱥᱮᱨᱢᱟᱧ ᱵᱤᱨᱟᱹᱫᱟᱹᱞᱤ ᱨᱮ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ, ᱱᱟ ᱛᱟᱨᱟ ᱱᱟ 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 ᱨᱮ᱾ ᱮᱱᱮᱞᱤᱧ ᱩᱱᱤ ᱵᱟᱢ ᱠᱟᱨᱟᱢᱟ ᱜᱩᱲ ᱜᱚᱛᱚᱢ ᱛᱚᱣᱟ ᱛᱟᱵᱮᱱ᱾ ᱮᱱᱮᱞᱤᱧ ᱩᱱᱤ ᱵᱟᱢ ᱠᱟᱨᱟᱢᱟ ᱛᱚᱣᱟ ᱫᱟᱦᱮ ᱥᱩᱱᱩᱢ ᱥᱤᱸᱫᱩᱨ ᱫᱚ᱾ ᱛᱟᱦᱟᱨᱮ ᱛᱟ ᱱᱟ ᱱᱟ ᱛᱟᱨᱟ ᱱᱟ, ᱛᱟᱦᱟᱨᱮ ᱛᱟ ᱱᱟ ᱱᱟ ᱱᱟ, ᱛᱟᱦᱟᱨᱮ ᱛᱟ ᱱᱟ ᱱᱟ ᱛᱟᱨᱟ ᱱᱟ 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 ᱨᱮ᱾ ᱟᱞᱚ ᱠᱟᱨᱟᱢᱟ ᱵᱷᱚᱢᱚᱨᱟ ᱥᱮ, ᱟᱞᱚ ᱠᱟᱨᱟᱢᱟ ᱨᱟᱦᱟᱜᱟ ᱥᱮ, ᱠᱟᱞᱚᱢ ᱱᱚᱝᱠᱟᱱ ᱵᱤᱦᱤ ᱫᱚᱞᱤᱧ ᱟᱹᱜᱩ ᱥᱮᱴᱮᱨ ᱢᱮ᱾ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱟᱞᱢᱳᱦᱚᱱ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱠᱟᱹᱦᱱᱤ ᱰᱟᱹᱱ ᱫᱚ ᱟᱢ᱾ ᱠᱟᱹᱦᱱᱤ ᱫᱚᱭ ᱞᱟᱹᱭ ᱮᱫᱟ ᱞᱚᱠᱠᱷᱤ ᱱᱟᱨᱟᱭᱚᱱ ᱦᱟᱸᱥᱫᱟ᱾ ᱪᱟᱢᱴᱩ ᱛᱟᱹᱠᱤᱱ ᱱᱮ ᱜᱮ ᱦᱚᱞᱟ ᱢᱟᱫᱮᱨ ᱱᱟᱢᱟᱞ ᱠᱷᱚᱱ ᱠᱤᱱ ᱦᱮᱡ ᱟᱠᱟᱱᱟ᱾ ᱵᱟᱹᱵᱩ ᱠᱚᱲᱟ ᱥᱤᱠᱟᱹᱨᱤᱭᱟᱹ ᱢᱟ ᱨᱩᱣᱟᱹ ᱨᱩᱣᱟᱹ ᱛᱮᱠᱤᱱ ᱟᱹᱜᱩ ᱟᱠᱟᱫᱮ᱾ ᱢᱟᱥᱮ, ᱦᱮᱡ ᱢᱟᱛᱚ ᱠᱤᱱ ᱠᱟᱹᱭᱮᱱ, ᱨᱩᱣᱟᱹ ᱠᱷᱟᱱ ᱵᱟᱝ ᱪᱷᱟᱰᱟᱜ ᱠᱟᱱ ᱛᱟᱭᱟ᱾ ᱵᱩᱞ ᱟᱠᱟᱱᱟᱭ ᱪᱟᱢᱴᱩ, ᱛᱚᱵᱮ ᱞᱮᱲᱮ ᱜᱷᱮᱲᱮ ᱫᱚ ᱵᱟᱝ᱾ ᱠᱚᱲᱟᱢ ᱪᱮᱴᱟᱜ ᱠᱟᱛᱮ ᱦᱟᱸᱠᱮᱛ ᱟᱲᱟᱝ ᱛᱮᱭ ᱢᱮᱱᱟ, "ᱛᱚᱨ ᱵᱚᱥᱮᱨ ᱚᱠᱚᱭ ᱞᱮᱠᱟᱱᱤᱡ ᱰᱟᱹᱱᱮ ᱞᱟᱦᱟᱣ ᱟᱠᱟᱱᱟ? ᱟᱹᱣᱨᱤᱭ ᱩᱨᱩᱢᱤᱧᱟ ᱛᱚ, ᱮᱠᱟᱞᱤᱧ ᱟᱹᱭᱠᱟᱹᱣ ᱦᱚᱪᱚᱭᱮᱭᱟ᱾" "ᱵᱟᱹᱵᱩ ᱟᱯᱟᱛ, ᱵᱟᱢ ᱵᱩᱡᱽ ᱧᱟᱢ ᱮᱫᱟ ᱚᱠᱚᱭ ᱠᱟᱱᱟᱭ ᱢᱮᱱᱛᱮ? ᱤᱧ ᱫᱩᱧ ᱟᱸᱜᱚᱪ ᱟᱠᱟᱫᱟ ᱱᱟᱦᱟᱜ᱾ ᱩᱱᱤ ᱥᱚᱦᱟᱱᱤ ᱵᱩᱰᱷᱤ ᱫᱚ ᱵᱟᱝ? ᱪᱮᱫ ᱞᱮᱠᱟ ᱵᱷᱟᱠᱟᱨ ᱵᱩᱠᱩᱨᱮ ᱠᱚᱭᱚᱜ ᱵᱟᱲᱟᱭᱟ᱾ ᱵᱟᱵᱟ ᱨᱮ ᱵᱟᱵᱟ, ᱢᱮᱫ ᱦᱚᱛᱟᱭ ᱞᱩᱸᱰᱩ ᱞᱩᱸᱰᱩ ᱟᱨ ᱩᱵ ᱦᱚᱛᱟᱭ ᱫᱷᱟᱨᱟᱢ ᱫᱩᱥᱩᱢ, ᱪᱮᱫ ᱞᱮᱠᱟᱭ ᱧᱮᱞᱚᱜᱼᱟ? ᱰᱟᱹᱱ ᱵᱟᱝᱠᱷᱟᱱ ᱪᱤᱞᱤᱢ ᱢᱮᱛᱟᱭᱟ?" ᱛᱚᱵᱮᱭ ᱞᱟᱜᱟᱣ ᱟᱠᱟᱱ ᱠᱷᱟᱡ ᱵᱷᱟᱜᱮ ᱚᱠᱚᱡ ᱜᱮᱭ ᱞᱟᱜᱟᱜ ᱢᱟ, ᱛᱚᱨ ᱡᱩᱫᱤ ᱵᱟᱹᱧ ᱰᱩᱞᱟᱹᱣ ᱟᱬᱜᱚ ᱟᱠᱟᱫᱮ᱾ ᱮᱜᱳ ᱵᱟᱹᱵᱩ ᱟᱯᱟᱛ, ᱟᱨᱦᱚᱸ ᱱᱟᱢ ᱢᱮᱱᱟ, ᱠᱟᱛᱷᱟ ᱠᱟᱛᱷᱟ ᱛᱮᱜᱮ ᱠᱟᱛᱷᱟ ᱫᱚ ᱵᱟᱹᱲᱛᱤᱜᱼᱟ᱾ ᱮᱠᱟᱞ ᱩᱱᱤ ᱴᱷᱚᱴᱨᱚ ᱵᱩᱰᱷᱤ ᱠᱟᱱ ᱜᱮᱭᱟᱭ᱾ ᱯᱟᱹᱦᱤᱞ ᱛᱤᱱᱟᱹᱜ ᱫᱷᱟᱣ ᱠᱚ ᱥᱟᱵ ᱟᱠᱟᱫᱮᱭᱟ, ᱚᱱᱟ ᱛᱮᱥᱮ ᱦᱚᱯᱚᱱ ᱠᱤᱢᱤᱱ ᱛᱟᱹᱠᱤᱱ ᱥᱟᱶ ᱵᱟᱭ ᱯᱚᱴᱟᱜᱼᱟ᱾ ᱚᱱᱟ ᱫᱚ ᱞᱟᱹᱞᱟᱹᱭ ᱵᱟᱝ ᱦᱩᱭᱩᱜ ᱛᱟᱢᱟ᱾ ᱟᱢ ᱟᱹᱜᱩ ᱢᱟᱲᱟᱝ ᱨᱮ ᱢᱤᱫ ᱫᱷᱟᱣ ᱠᱚ ᱯᱷᱩᱨᱟᱹᱱ ᱞᱮᱫᱮᱭᱟ᱾ ᱯᱷᱩᱨᱟᱹᱱᱮ ᱵᱟᱠᱷᱟᱡ ᱠᱚ, ᱵᱟᱝᱠᱷᱟᱱ ᱠᱚ ᱪᱚᱜ ᱟᱭᱟ ᱥᱮ ᱪᱮᱫ? ᱦᱟᱱᱮ ᱤᱧ ᱵᱟᱵᱟ ᱛᱟᱠᱚᱣᱟᱜ ᱟᱹᱛᱩ ᱨᱮᱠᱷᱟᱱ 30 ᱫᱤᱱ ᱨᱮᱠᱚ ᱥᱟᱠᱟᱢ ᱞᱟᱛᱟᱨ ᱠᱟᱭ ᱠᱮᱭᱟ᱾ ᱟᱵᱚ ᱱᱚᱣᱟ ᱛᱩᱝ ᱪᱟᱸᱰᱨᱚ ᱟᱹᱛᱩ ᱨᱮᱫᱚ ᱢᱤᱫ ᱵᱟᱨ ᱟᱹᱲᱭᱟᱹ ᱯᱚᱱᱰᱤᱛ ᱠᱚ ᱚᱰᱚᱠ ᱟᱠᱟᱱ ᱫᱚ, ᱩᱱᱠᱩ ᱡᱟᱞᱟᱛᱮ ᱡᱟᱦᱟᱱᱟᱜ ᱚᱦᱚᱢ ᱠᱟᱹᱢᱤ ᱠᱮᱭᱟ᱾ ᱛᱚᱵᱮ ᱱᱤᱭᱟᱹ ᱫᱷᱟᱣ ᱫᱚ ᱵᱟᱹᱧ ᱟᱲᱟᱜ ᱠᱚᱣᱟ᱾ ᱱᱤᱛ ᱜᱮ ᱢᱟᱹᱡᱷᱤ ᱴᱷᱮᱱ ᱠᱟᱛᱷᱟᱧ ᱥᱚᱦᱚᱨ ᱮᱫᱟ᱾ ᱛᱚᱨ ᱵᱚᱥᱮ ᱰᱟᱹᱱ᱾ ᱮᱜᱳ, ᱟᱨᱦᱚᱸᱧ ᱞᱟᱹᱭ ᱮᱫᱟ ᱱᱟᱦᱟᱜ, ᱩᱱᱤ ᱵᱩᱰᱷᱤ ᱧᱮᱞ ᱠᱟᱛᱮ ᱡᱟᱦᱟᱸ ᱥᱮᱱ ᱚᱦᱚᱢ ᱪᱟᱞᱟᱣ ᱠᱚᱜᱼᱟ᱾ ᱦᱟᱱᱮ ᱮᱱ ᱢᱮᱛᱟᱨ, ᱩᱱ ᱫᱚ ᱵᱟᱹᱵᱩᱭ ᱥᱤᱫᱩᱵ ᱠᱮᱴᱮᱡ ᱟᱠᱟᱱᱟ᱾ ᱢᱟᱥᱮ ᱪᱮᱫ ᱞᱮᱠᱟᱭ ᱟᱦᱟ ᱞᱮᱫᱮᱭᱟ, ᱛᱤᱱᱟᱹᱜ ᱚᱡᱷᱟᱣᱟᱜ ᱧᱟᱢᱟ᱾ ᱵᱟᱹᱵᱩ ᱮᱸᱜᱟᱛ, ᱱᱚᱜᱼᱚᱭ ᱫᱤᱱ ᱠᱟᱞᱚᱢ ᱱᱟᱦᱟᱜ ᱠᱚᱲᱢᱚ ᱥᱤᱢ ᱛᱩᱯᱩᱫ ᱪᱟᱞᱟᱣ ᱡᱚᱦᱚᱜ ᱪᱤᱠᱟᱹᱛᱮᱪᱚᱝ ᱥᱟᱢᱟᱝ ᱫᱟᱯᱨᱟᱢ ᱞᱤᱧ ᱧᱟᱯᱟᱢᱮᱱ᱾ ᱚᱠᱚᱭᱮ ᱧᱮᱞᱮ ᱠᱟᱱ ᱟᱵᱚ ᱫᱟᱲᱟᱝ ᱥᱮᱱ ᱠᱷᱚᱱᱮ ᱨᱟᱠᱟᱵᱚᱜ ᱠᱟᱱᱟ᱾ ᱚᱦᱟᱭ, ᱫᱟᱲᱮ ᱥᱤᱢᱮ ᱯᱟᱹᱣᱲ ᱚᱪᱚᱭᱮᱱ ᱛᱤᱧᱟᱹ᱾ ᱩᱱ ᱨᱮᱜᱮᱧ ᱟᱸᱜᱚᱪ ᱠᱮᱫᱟ, ᱱᱩᱭ ᱫᱚᱭ ᱵᱟᱹᱲᱤᱡ ᱦᱚᱲ ᱠᱟᱱᱟ᱾ ᱫᱩᱲᱩᱵ ᱟᱠᱟᱱᱟ ᱠᱤᱱ ᱚᱲᱟᱜ ᱯᱤᱸᱰᱟᱹ ᱨᱮ᱾ ᱵᱟᱹᱵᱩ ᱥᱤᱠᱟᱹᱨᱤᱭᱟᱹ ᱠᱷᱟᱱ ᱩᱱᱠᱤᱱ ᱥᱩᱨ ᱨᱮᱜᱮ ᱯᱟᱨᱠᱚᱢ ᱨᱮ ᱜᱤᱛᱤᱡ ᱟᱠᱟᱱᱟ᱾ ᱴᱷᱮᱸᱥ ᱴᱷᱮᱸᱥᱮ ᱥᱟᱦᱮᱫ ᱮᱫᱟ᱾ ᱪᱟᱢᱴᱩᱭ ᱠᱚᱭᱚᱜ ᱨᱟᱠᱟᱵ ᱟᱫᱟ ᱚᱲᱟᱜ ᱥᱟᱹᱲᱤᱢ ᱥᱮᱱ᱾ ᱮᱠᱟᱞ ᱟᱞᱟᱣ ᱥᱟᱹᱛ ᱟᱠᱟᱱᱟ᱾ ᱵᱟᱛᱟ ᱠᱚᱜᱮ ᱩᱴ ᱩᱴᱩ ᱧᱮᱞᱚᱜᱼᱟ᱾ ᱢᱤᱫ ᱵᱟᱨ ᱥᱮᱱᱮᱨ ᱢᱟ ᱨᱚᱜᱽ ᱨᱚᱜᱽ ᱠᱚ ᱨᱟᱺᱰᱤ ᱛᱩᱭᱩᱣᱟᱜ ᱯᱟᱸᱡᱽᱨᱟ ᱞᱮᱠᱟ ᱧᱮᱞᱚᱜ ᱠᱟᱱ᱾ ᱚᱲᱟᱜ ᱤᱧ ᱵᱟᱹᱜᱤᱭᱟ ᱥᱮ ᱵᱟᱹᱵᱩᱧ ᱨᱟᱱᱮᱭᱟ? ᱵᱟᱝ ᱜᱳ, ᱟᱢ ᱫᱚ ᱢᱟᱹᱡᱷᱤ ᱴᱷᱮᱱ ᱜᱮ ᱪᱟᱞᱟᱣ ᱢᱟᱲᱟᱝᱚᱜ ᱢᱮᱥᱮ᱾ ᱛᱩᱨᱟᱹᱛ ᱵᱮᱨᱮᱫ ᱠᱟᱛᱮ ᱪᱟᱢᱴᱩ ᱫᱚ ᱢᱟᱹᱡᱷᱤ ᱚᱲᱟᱜ ᱥᱮᱱ ᱜᱮ ᱯᱟᱹᱣᱲᱤ ᱜᱤᱰᱤ ᱠᱮᱫᱟ᱾ ᱫᱚᱥᱟᱨ ᱫᱚ ᱵᱟᱝ ᱛᱮᱥᱟᱨ ᱦᱤᱞᱳᱜ ᱡᱟᱱᱜᱩᱨᱩ ᱴᱷᱮᱱ ᱠᱷᱚᱱ ᱟᱹᱛᱩ ᱦᱚᱲ ᱠᱚ ᱦᱮᱡ ᱮᱱᱟ᱾ ᱛᱩᱨᱟᱹᱛ ᱠᱩᱞᱦᱤ ᱫᱩᱲᱩᱵ ᱠᱚ ᱦᱚᱦᱚ ᱠᱮᱫᱟ᱾ ᱡᱟᱹᱞᱤᱢ ᱟᱡ ᱟᱭᱳ ᱩᱱᱤ ᱥᱚᱦᱟᱱᱤ ᱵᱩᱰᱷᱤ ᱜᱮ ᱰᱟᱹᱱ ᱢᱮᱱᱛᱮ ᱠᱚ ᱵᱟᱪᱷᱟᱣ ᱚᱰᱚᱠ ᱟᱠᱟᱫᱮᱭᱟ᱾ ᱡᱟᱹᱞᱤᱢ ᱫᱚ ᱠᱩᱞᱦᱤ ᱫᱩᱲᱩᱵ ᱴᱷᱮᱱ ᱠᱷᱚᱱ ᱜᱮ ᱚᱲᱟᱜ ᱛᱮ ᱧᱤᱨ ᱦᱮᱡ ᱥᱮᱱ ᱮᱱᱟ᱾ ᱨᱟᱸᱜᱟᱣ ᱟᱲᱟᱝ ᱛᱮ ᱛᱤ ᱠᱟᱹᱴᱩᱵ ᱩᱫᱩᱜ ᱠᱟᱛᱮ ᱮ ᱢᱮᱱᱟ, "ᱭᱩ ᱜᱚ, ᱟᱢ ᱫᱚᱢ ᱰᱟᱹᱱ ᱜᱮᱭᱟ᱾" "ᱪᱤᱠᱟᱹᱛᱤᱧ ᱰᱟᱹᱱ ᱮᱱᱟ ᱵᱮᱴᱟ? ᱤᱧ ᱫᱚ ᱪᱮᱫ ᱤᱧ ᱵᱟᱰᱟᱭᱟ? ᱡᱟᱱᱜᱩᱨᱩ ᱦᱟᱵᱞᱩ ᱜᱮᱛᱚᱭ ᱞᱟᱹᱭ ᱠᱮᱫᱟ᱾" "ᱚ, ᱛᱟᱦᱞᱮ ᱤᱧ ᱜᱮ ᱩᱱᱤ ᱪᱟᱢᱴᱩ ᱨᱮᱱ ᱠᱚᱲᱟ ᱫᱚᱧ ᱡᱚᱢᱮ ᱠᱟᱱᱟ?" "ᱦᱮᱸ ᱛᱚ ᱵᱟᱠᱷᱟᱡ, ᱡᱟᱱ ᱫᱚ ᱢᱤᱪᱷᱟᱹᱭ ᱜᱮ ᱠᱟᱛᱷᱟᱭ ᱨᱚᱲᱟ?" ᱡᱟᱹᱞᱤᱢ ᱮᱨᱟᱛᱮ ᱞᱩᱥᱤ ᱪᱚᱴ ᱠᱚᱨᱮᱛᱮ ᱠᱟᱛᱷᱟᱭ ᱟᱛᱟᱝ ᱜᱚᱫ ᱠᱮᱫᱟ᱾ "ᱛᱟ ᱵᱟᱝᱠᱷᱟᱱ ᱫᱚ ᱪᱮᱫ? ᱮᱲᱮ ᱮᱲᱮ ᱠᱚ ᱫᱳᱥ ᱢᱮᱭᱟ ᱥᱮ ᱪᱮᱫ? ᱟᱢ ᱫᱚ ᱵᱚᱠᱥᱟ ᱦᱚᱧᱦᱟᱨᱤᱧᱮᱢ ᱰᱷᱩᱠᱟᱹᱣ ᱠᱮᱫᱮᱭᱟ, ᱚᱱᱟᱛᱮ ᱥᱮ ᱟᱹᱫᱤᱱ ᱫᱤᱱ ᱨᱮᱭ ᱪᱟᱞᱟᱣ ᱮᱱᱟ᱾" ᱥᱚᱦᱟᱱᱤ ᱵᱩᱰᱷᱤ ᱪᱟᱱᱴᱤ ᱠᱚᱨᱮ ᱫᱩᱲᱩᱵ ᱛᱷᱤᱨ ᱮᱱᱟ᱾ ᱪᱚᱴ ᱯᱷᱮᱰᱮ ᱜᱩᱱᱤ ᱵᱷᱟᱹᱵᱤᱜᱼᱟ, ᱪᱮᱫ ᱠᱷᱤ ᱜᱮ ᱵᱟᱭ ᱧᱟᱢᱟ᱾ "ᱦᱟᱭ ᱨᱮ, ᱪᱤᱠᱟᱹᱛᱤᱧ ᱰᱟᱹᱱ ᱮᱱᱟ? ᱤᱧ ᱛᱚ ᱰᱟᱹᱱ ᱵᱟᱹᱧ ᱥᱮᱬᱟ ᱟᱠᱟᱫᱟ, ᱥᱮ ᱡᱟᱦᱟᱸᱭ ᱨᱮᱱ ᱵᱚᱸᱜᱟ ᱛᱟᱱᱟᱜ ᱠᱚ ᱡᱟᱯᱟᱲ ᱟᱹᱫᱤᱧᱟ? ᱩᱦᱩᱸ, ᱚᱱᱠᱟ ᱛᱚ ᱵᱟᱹᱧ ᱟᱹᱭᱠᱟᱹᱣ ᱮᱫᱟ᱾ ᱵᱮᱴᱟ, ᱤᱧᱤᱧ ᱰᱟᱹᱱᱟ ᱥᱮ ᱥᱟᱶᱛᱟᱭ ᱰᱟᱹᱱᱟ? ᱟᱵᱚ ᱦᱚᱲ ᱫᱚ ᱰᱟᱹᱱ ᱰᱟᱹᱱ ᱛᱮᱜᱮ ᱵᱚᱱ ᱰᱷᱟᱱ ᱰᱷᱟᱱᱟᱣ ᱮᱱᱟ᱾ ᱚᱱᱟᱛᱮ ᱥᱮ ᱥᱟᱶᱛᱟ ᱫᱚ ᱱᱩᱱᱟᱹᱜ ᱱᱤᱫᱷᱟᱹᱱ ᱨᱮ ᱢᱮᱱᱟᱜᱼᱟ᱾ ᱛᱮᱦᱮᱧ ᱟᱛᱳ ᱥᱳᱞᱳ ᱟᱱᱟ ᱰᱟᱹᱱ ᱠᱚ ᱵᱟᱵ ᱟᱹᱫᱤᱧᱟ, ᱜᱚᱡᱤᱧᱟ ᱠᱚ, ᱜᱚᱡ ᱚᱪᱚ ᱠᱚ, ᱮᱱᱛᱮ ᱨᱮᱦᱚᱸ ᱰᱟᱹᱱ ᱫᱚ ᱵᱟᱠᱚ ᱪᱟᱵᱟᱜᱼᱟ᱾ ᱛᱷᱤᱨᱚᱜ ᱢᱮ, ᱵᱚᱰᱰᱚ ᱵᱚᱠᱛᱤᱛᱮᱭ ᱥᱮᱬᱟᱣ ᱠᱟᱫᱟ᱾ ᱵᱚᱠᱛᱤᱛᱮ ᱫᱚ ᱪᱮᱫ ᱱᱟ? ᱜᱚᱡᱤᱧᱟ ᱠᱚ, ᱜᱚᱡ ᱚᱪᱚ ᱠᱚ᱾ ᱭᱩ ᱜᱚ, ᱟᱢ ᱮᱥᱠᱟᱨ ᱜᱚᱡ ᱠᱟᱛᱮ ᱛᱚ ᱵᱟᱝ, ᱤᱧ ᱦᱚᱸ ᱵᱟᱝ ᱠᱚ ᱫᱚᱦᱚᱧᱟ᱾ ᱠᱚᱲᱟ ᱜᱤᱫᱟᱹᱨ ᱦᱚᱲ ᱟᱢ ᱫᱚᱠᱚ ᱪᱤᱠᱟᱹ ᱢᱮᱭᱟ? ᱢᱚᱱᱮᱨᱮ ᱥᱟᱦᱚᱥ ᱠᱩᱞᱟᱹᱣ ᱦᱩᱭᱩᱜᱼᱟ᱾ ᱚᱠᱚᱭᱟᱜ ᱪᱚᱝ ᱥᱟᱦᱚᱥ ᱢᱮᱱᱟᱜ? ᱟᱢ ᱜᱮ ᱩᱫᱩᱜ ᱛᱟᱢ᱾ ᱟᱞᱮ ᱫᱚ ᱜᱚᱡᱚᱜ ᱞᱟᱹᱜᱤᱫ ᱫᱚ ᱱᱚᱣᱟ ᱰᱤᱸᱰᱟᱹ ᱨᱮᱫᱚ ᱵᱟᱝ ᱜᱮᱞᱮ ᱛᱟᱦᱮᱱᱟ᱾ ᱚᱠᱟ ᱨᱮᱯᱮ ᱪᱟᱞᱟᱜ ᱛᱮ? ᱥᱚᱥᱚᱰᱤ ᱨᱮᱭᱟᱜ ᱢᱟᱨᱮ ᱵᱷᱤᱴᱟᱹ ᱫᱚ ᱵᱟᱝ᱾ ᱵᱟᱹᱵᱩ ᱟᱯᱟᱛ, ᱢᱟ ᱥᱟᱹᱛ ᱦᱚᱫᱚᱜ ᱢᱮ, ᱵᱟᱝᱠᱷᱟᱱ ᱵᱟᱹᱵᱩ ᱛᱟᱹᱞᱤᱧ ᱫᱚᱞᱤᱧ ᱢᱟᱲᱟᱝᱚᱜ ᱠᱟᱱᱟ᱾ ᱵᱟᱹᱦᱩ ᱜᱚ, ᱚᱸᱰᱮᱱᱟᱜ ᱚᱲᱟᱜ ᱢᱟ ᱨᱟᱹᱯᱩᱫ ᱟᱠᱟᱱ᱾ ᱪᱷᱤ, ᱧᱤᱫᱟᱹ ᱠᱷᱟᱱ ᱫᱚ ᱟᱞᱚᱯᱮ ᱪᱟᱞᱟᱜᱼᱟ᱾ ᱜᱚᱲᱚᱢᱤᱧ ᱫᱚ ᱚᱠᱟᱨᱮ ᱛᱟᱦᱟᱢ ᱛᱩᱠᱩᱡ ᱵᱮᱱ ᱤᱫᱤᱭᱮ ᱞᱟᱹᱜᱤᱫ? ᱟᱢᱟᱜ ᱫᱚ ᱩᱱᱟᱹᱜ ᱵᱷᱟᱵᱽᱱᱟ ᱨᱮᱭᱟᱜ ᱫᱚ ᱪᱮᱫ? ᱥᱚᱦᱟᱱᱩ ᱵᱩᱰᱷᱤᱭᱟᱜ ᱢᱮᱫ ᱠᱷᱚᱱ ᱢᱮᱫ ᱫᱟᱜ ᱜᱮ ᱞᱤᱸᱜᱤ ᱟᱬᱜᱚᱭᱮᱱ ᱛᱟᱭᱟ᱾ ᱭᱩ ᱜᱚ, ᱜᱟᱯᱟ ᱥᱮᱛᱟᱜ ᱠᱚ ᱜᱷᱮᱨᱟᱣ ᱮᱥᱮᱫ ᱵᱚᱱᱟ, ᱛᱤᱱᱟᱹᱜ ᱪᱚᱠᱚ ᱯᱷᱩᱨᱟᱹᱱ ᱵᱚᱱᱟ᱾ ᱟᱢ ᱫᱚ ᱪᱮᱫ? ᱤᱧ ᱜᱮᱛᱚ ᱮᱢᱚᱜ ᱫᱚ ᱞᱟᱜᱟᱣᱤᱧᱟᱹ᱾ ᱟᱢ ᱫᱚ ᱭᱳ ᱰᱟᱹᱱ, ᱟᱢ ᱥᱟᱶ ᱫᱚ ᱚᱠᱚᱭᱮ ᱛᱟᱦᱮᱸ ᱫᱟᱲᱮᱭᱟᱜᱼᱟ? ᱛᱩᱨᱟᱹᱛ ᱧᱤᱫᱟᱹ ᱜᱮ ᱜᱷᱮᱸᱴ ᱢᱚᱴᱨᱟᱣ ᱟᱛᱮ ᱵᱟᱲᱜᱮ ᱫᱩᱣᱟᱹᱨ ᱛᱮᱠᱚ ᱢᱚᱦᱰᱟᱭᱮᱱᱟ᱾ ᱥᱚᱦᱟᱱᱤ ᱵᱩᱰᱷᱤ ᱟᱠᱚᱴᱮ ᱨᱤᱠᱟᱹ ᱞᱮᱫ ᱜᱮᱭᱟ, ᱢᱮᱱᱠᱷᱟᱱ ᱚᱠᱚᱭᱟᱜ ᱠᱟᱛᱷᱟᱭ ᱟᱸᱡᱚᱢᱟ? ᱦᱚᱯᱚᱱ ᱠᱤᱢᱤᱱ ᱞᱟᱹᱜᱤᱫ ᱛᱮ ᱡᱤᱣᱤ ᱫᱚ ᱵᱟᱝ ᱞᱚ ᱞᱮᱱ ᱛᱟᱭ ᱨᱮᱦᱚᱸ, ᱜᱚᱲᱚᱢ ᱛᱮᱫ ᱠᱚᱲᱟ ᱞᱟᱹᱜᱤᱫ ᱫᱚ ᱨᱟᱜ ᱜᱮ ᱞᱟᱦᱟᱭᱮᱱ ᱛᱟᱭᱟ᱾ ᱫᱚᱥᱟᱨ ᱦᱤᱞᱳᱜ ᱥᱮᱛᱟᱜ ᱯᱟᱭᱟᱨ ᱨᱮ ᱡᱟᱣᱨᱟ ᱟᱠᱟᱱ ᱦᱚᱲ ᱠᱚ ᱦᱮᱡ ᱮᱱᱟ᱾ ᱡᱟᱹᱞᱤᱢ ᱠᱚ ᱛᱚᱞᱟᱥᱮᱭᱟ, ᱵᱟᱝ ᱠᱚ ᱧᱮᱞ ᱧᱟᱢᱮ ᱠᱟᱱᱛᱮ ᱥᱚᱦᱟᱱᱤ ᱵᱩᱰᱷᱤ ᱜᱮᱠᱚ ᱢᱮᱛᱟᱭᱟ, "ᱚᱠᱟ ᱠᱮᱫᱮᱭᱟᱢ?" ᱵᱩᱰᱷᱤ ᱦᱚᱲ ᱪᱮᱫ ᱛᱮᱞᱟ ᱜᱮ ᱵᱟᱭ ᱮᱢᱟᱫ ᱠᱚᱛᱮ ᱟᱛᱳ ᱦᱚᱲ ᱥᱟᱵ ᱩᱨᱤᱡ ᱜᱮᱠᱚ ᱠᱷᱮᱲᱮᱭᱮᱱᱟ᱾ ᱛᱩᱨᱟᱹᱛ ᱜᱮ ᱵᱟᱨᱟᱦᱤ ᱟᱹᱜᱩ ᱠᱟᱛᱮ ᱰᱟᱸᱰᱟ ᱨᱮᱠᱚ ᱛᱚᱞ ᱠᱮᱫᱮᱭᱟ ᱟᱨ ᱚᱨ ᱜᱷᱟᱪ-ᱜᱷᱟᱪᱟᱣ ᱠᱟᱛᱮ ᱪᱟᱢᱴᱩᱣᱟᱜ ᱚᱲᱟᱜ ᱛᱮᱠᱚ ᱤᱫᱤ ᱠᱮᱫᱮᱭᱟ᱾ ᱵᱟᱹᱵᱩ ᱥᱤᱠᱟᱹᱨᱤᱭᱟᱹ ᱯᱟᱨᱠᱚᱢ ᱨᱮᱭ ᱡᱟᱞᱟᱫ ᱟᱠᱟᱱᱟ᱾ ᱱᱚᱛᱮ ᱱᱟᱥᱮᱱᱟᱜ ᱮ ᱞᱟᱲᱟᱣ ᱜᱚᱫ ᱞᱮᱱ ᱠᱷᱟᱱ ᱜᱮ ᱢᱚᱪᱟ ᱠᱷᱚᱱ ᱢᱟᱭᱟᱢ ᱜᱮ ᱵᱷᱩᱞᱠᱟᱹᱣ ᱨᱟᱠᱟᱵ ᱠᱟᱱ ᱛᱟᱭᱟ᱾ ᱪᱟᱢᱴᱩ, "ᱤᱵᱤ, ᱢᱟᱭᱟᱢ ᱡᱮᱢᱮᱫ ᱛᱟᱭ ᱢᱮ᱾" ᱠᱟᱛᱷᱟ ᱵᱟᱭ ᱟᱸᱡᱚᱢ ᱞᱮᱫ ᱛᱮ ᱚᱨ ᱛᱩᱸᱵᱩᱫ ᱠᱟᱛᱮ ᱥᱤᱠᱟᱹᱨᱤᱭᱟᱹᱣᱟᱜ ᱢᱚᱪᱟ ᱴᱷᱮᱱ ᱠᱚ ᱛᱚᱸᱵᱚᱝ ᱠᱮᱫᱮᱭᱟ᱾ ᱜᱚᱴᱟ ᱢᱚᱪᱟ ᱜᱮ ᱢᱟᱭᱟᱝ ᱮᱱ ᱛᱟᱭᱟ᱾ ᱛᱟᱹᱞᱦᱟᱹᱣ ᱟᱹᱛᱩ ᱦᱚᱲ ᱱᱤᱨᱟᱹᱭ ᱫᱚ ᱵᱟᱠᱚ ᱧᱟᱢᱟ᱾ ᱵᱟᱰᱟᱭᱟᱠᱚ ᱥᱟᱥᱮᱛ ᱵᱮᱜᱚᱨ ᱚᱦᱚᱭ ᱵᱮᱥ ᱨᱩᱣᱟᱹᱲ ᱠᱮᱭᱟ᱾ ᱠᱷᱟᱱ ᱠᱚ ᱚᱨ ᱚᱰᱚᱝ ᱤᱫᱤᱭᱮᱭᱟ᱾ ᱚᱠᱟ ᱪᱚᱠᱚ ᱤᱫᱤᱭᱮ᱾ ᱜᱮᱸᱫᱟᱜ ᱯᱷᱟᱸᱫᱩᱲ ᱠᱟᱛᱮ ᱠᱩᱞᱦᱤ ᱠᱩᱞᱦᱤ ᱛᱮᱠᱚ ᱟᱥᱮᱱᱮᱭᱟ᱾ ᱢᱮᱨᱚᱢ ᱞᱮᱠᱟ ᱠᱚ ᱛᱤᱭᱟᱹᱜ ᱟᱠᱟᱫᱮᱭᱟ᱾ ᱟᱨ ᱛᱟᱭᱚᱢ ᱛᱟᱭᱚᱢ ᱛᱮ ᱟᱢᱫᱟ ᱦᱚᱲ ᱠᱩᱞᱦᱤ ᱢᱩᱪᱟᱹᱫ ᱫᱚ ᱵᱟᱹᱴᱤ ᱴᱷᱮᱱ ᱠᱚ ᱥᱮᱴᱮᱨᱮᱱᱟ᱾ ᱥᱚᱦᱟᱱᱤ ᱵᱩᱰᱤ ᱞᱮᱠᱮ ᱯᱮᱠᱮ ᱞᱟᱸᱜᱟᱣ ᱟᱠᱟᱱᱟ᱾ ᱵᱮᱥ ᱫᱟᱲᱮ ᱨᱮᱭᱟᱜ ᱠᱟᱛᱷᱟ ᱵᱟᱭ ᱞᱟᱹᱭᱮᱫ ᱛᱮ ᱯᱷᱩᱲᱩᱜ ᱨᱮᱠᱚ ᱨᱟᱪᱟᱥᱮᱫ ᱠᱮᱫᱟ ᱟᱨ ᱠᱚ ᱧᱩ ᱟᱫᱮᱭᱟ᱾ ᱦᱟᱭ ᱨᱮ ᱥᱟᱱᱛᱟᱲ, ᱱᱚᱜᱼᱚ ᱱᱚᱝᱠᱟᱱᱟᱵᱚᱱ᱾ ᱜᱚᱴᱟ ᱫᱤᱥᱚᱢ ᱡᱟᱠᱟᱛ ᱢᱟᱹᱱᱢᱤ ᱠᱚ ᱞᱟᱡᱟᱣᱮᱱ ᱨᱮᱦᱚᱸ ᱱᱚᱣᱟ ᱛᱩᱝ ᱪᱟᱸᱰᱨᱚᱜ ᱟᱹᱛᱩ ᱦᱚᱲ ᱫᱚ ᱦᱮᱸᱪᱚ ᱜᱚᱡᱮ ᱜᱮᱠᱚ ᱦᱟᱠᱮᱛ ᱮᱫᱟ᱾ ᱢᱮᱱᱠᱷᱟᱱ ᱥᱟᱬᱮᱥ ᱢᱚᱧᱪᱚᱣᱟᱜ ᱞᱩᱛᱩᱨ ᱨᱮ ᱛᱟᱨᱠᱚ ᱮᱱ ᱠᱷᱟᱱ ᱥᱚᱸᱜᱮ ᱛᱮᱠᱚ ᱧᱤᱨ ᱦᱮᱡ ᱮᱱᱟ ᱟᱨ ᱠᱚ ᱫᱳᱜ ᱠᱮᱫᱮᱭᱟ᱾ ᱦᱟᱥᱯᱟᱛᱟᱞ ᱛᱮ ᱨᱳᱜᱤ ᱠᱚ ᱤᱫᱤ ᱠᱮᱫᱮᱭᱟ, ᱮᱠᱥᱨᱮ ᱠᱮᱫᱮᱭᱟᱠᱚ᱾ ᱨᱤᱯᱳᱨᱴ ᱨᱮ ᱧᱮᱞ ᱮᱱᱟ ᱵᱟᱝᱢᱟ ᱢᱤᱫᱴᱟᱝ ᱯᱟᱸᱡᱽᱨᱟ ᱨᱟᱹᱯᱩᱫ ᱟᱠᱟᱱ ᱛᱟᱭᱟ᱾ ᱚᱱᱟ ᱛᱮᱜᱮ ᱠᱷᱩᱜ ᱮ ᱡᱚᱦᱚᱜ ᱫᱚ ᱢᱟᱭᱟᱝ ᱨᱟᱠᱟᱵ ᱠᱟᱱ ᱛᱟᱭᱟ᱾ ᱨᱟᱱ ᱠᱚ ᱮᱢᱟ ᱫᱮᱭᱟ᱾ ᱢᱤᱫ ᱦᱟᱯᱛᱟ ᱦᱩᱭᱩᱜ ᱛᱮᱜᱮ ᱨᱳᱜᱤ ᱫᱚᱭ ᱪᱮᱴᱷᱟᱭᱮᱱᱟ᱾ ᱥᱚᱦᱟᱱᱤ ᱵᱩᱰᱤ ᱫᱚ ᱚᱲᱟᱜ ᱨᱮ ᱟᱡ ᱮᱥᱠᱟᱨ ᱜᱮᱭ ᱛᱟᱦᱮᱱᱟ᱾ ᱟᱱᱴᱟᱜ ᱠᱩᱲᱟᱹᱜ ᱡᱟᱦᱟᱸ ᱜᱮ ᱡᱩᱴᱟᱹᱣᱟᱭ, ᱚᱱᱟ ᱡᱚᱢ ᱠᱟᱛᱮ ᱜᱮᱭ ᱛᱟᱦᱮᱱᱟ᱾ ᱵᱟᱨ ᱯᱮ ᱫᱤᱱ ᱠᱷᱚᱱ ᱵᱚᱦᱚᱜ ᱦᱟᱹᱥᱩ ᱮᱛᱚᱦᱚᱵ ᱟᱠᱟᱱ ᱛᱟᱭᱟ᱾ ᱠᱷᱟᱱ ᱥᱮᱛᱟᱜ ᱯᱟᱭᱟᱨ ᱨᱮ ᱡᱟᱢᱛᱩᱲᱤᱭᱟᱹ ᱦᱟᱥᱯᱟᱛᱟᱞ ᱛᱮᱭ ᱪᱟᱞᱟᱣ ᱮᱱᱟ᱾ ᱨᱟᱱ ᱧᱟᱢᱚᱜ ᱛᱮ ᱟᱹᱰᱤ ᱛᱮᱫ ᱜᱮ ᱯᱚᱞᱚᱢ ᱜᱚᱫ ᱮᱱᱟ᱾ ᱪᱟᱹᱛ ᱵᱟᱹᱭᱥᱟᱹᱠᱷ ᱞᱚᱞᱚ ᱥᱤᱛᱩᱝ ᱥᱟᱹᱨᱫᱤ ᱛᱤᱠᱤᱱ ᱛᱟᱲᱟᱢ ᱟᱠᱟᱫᱟᱭ ᱦᱟᱹᱴᱩᱝ ᱡᱷᱟᱹᱲᱩᱝ ᱰᱟᱹᱦᱤ ᱰᱩᱝᱨᱤ ᱜᱟᱡᱟᱲ ᱦᱚᱨᱛᱮ᱾ ᱴᱷᱤᱠ ᱡᱚᱠᱷᱚᱱ ᱵᱟᱲᱮ ᱫᱟᱨᱟᱭ ᱥᱮᱴᱮᱨ ᱜᱚᱫ ᱠᱮᱫᱟ, ᱠᱷᱟᱱ ᱟᱪᱠᱟ ᱜᱮ ᱠᱟᱹᱣᱢᱟᱹᱣ ᱟᱸᱡᱚᱢ ᱮᱱᱟ, "ᱵᱟᱧᱪᱟᱣᱤᱧ ᱯᱮ, ᱵᱟᱧᱪᱟᱣᱤᱧ ᱯᱮ!" ᱥᱩᱠᱩ ᱵᱟᱹᱦᱩᱣᱟᱜ ᱱᱚᱣᱟ ᱠᱟᱛᱷᱟ ᱟᱸᱡᱚᱢ ᱠᱟᱛᱮ ᱜᱮ ᱵᱟᱨ ᱯᱮ ᱦᱚᱲ ᱠᱚ ᱧᱤᱨ ᱦᱮᱡ ᱮᱱᱟ᱾ ᱠᱩᱞᱤᱭᱮᱭᱟ ᱠᱚ, ᱪᱮᱫ ᱪᱤᱠᱟᱹᱭᱮᱱᱟ ᱢᱮᱱᱛᱮ᱾ ᱵᱚᱛᱚᱨ ᱛᱮᱭ ᱞᱟᱹᱨᱩ ᱯᱟᱹᱛᱩ ᱟᱠᱟᱱᱟ, ᱛᱷᱟᱨ ᱛᱷᱟᱨᱟᱜ ᱟᱭ᱾ ᱦᱟᱛᱣᱟ ᱞᱤᱫᱤᱧᱟᱭ᱾ ᱵᱷᱟᱜᱽᱜᱤᱥ ᱵᱟᱝ ᱮ ᱥᱟᱵ ᱛᱤᱭᱳᱜ ᱞᱤᱫᱤᱧᱟ᱾ ᱦᱟᱹᱱᱤ, ᱦᱟᱹᱱᱤ, ᱦᱟᱹᱱᱤ ᱛᱚᱨᱟ᱾ ᱵᱷᱟᱠᱟᱨ ᱵᱩᱠᱩᱨ ᱠᱚ ᱠᱚᱭᱚᱜᱟ᱾ ᱦᱮᱸ, ᱧᱮᱞᱮᱭᱟ ᱠᱚ ᱢᱤᱫᱴᱟᱝ ᱵᱩᱰᱷᱤ᱾ ᱦᱚᱨ ᱵᱟᱹᱜᱤ ᱠᱟᱛᱮ ᱟᱹᱣᱲᱟᱹ ᱜᱮᱭ ᱛᱟᱲᱟᱢ ᱟᱠᱟᱫᱟ᱾ ᱜᱷᱟᱱᱮ ᱠᱚᱫᱚᱲ ᱠᱚᱫᱚᱲᱮ ᱧᱤᱨᱟᱜ ᱠᱟᱱᱟ᱾ ᱩᱵ ᱠᱚ ᱫᱷᱟᱨᱟᱢ ᱫᱩᱥᱩᱢ ᱟᱠᱟᱱ ᱛᱟᱭ ᱛᱮ ᱰᱟᱹᱱ ᱮᱨᱟ ᱞᱮᱠᱟᱭ ᱧᱮᱞᱚᱜᱼᱟ᱾ ᱡᱟᱹᱱᱤᱡ ᱮ ᱨᱩᱢ ᱟᱠᱟᱱ ᱜᱮᱭᱟ᱾ ᱠᱷᱟᱱ ᱱᱩᱠᱩ ᱯᱮᱱᱮ ᱦᱚᱲ ᱫᱚ ᱠᱷᱩᱫᱟᱹᱣ ᱠᱚ ᱫᱷᱩᱨᱟᱹᱣ ᱮᱱᱟ᱾ ᱩᱱ ᱢᱟ ᱛᱟᱦᱩᱸᱭ ᱧᱤᱨᱟᱜ᱾ ᱚᱠᱟ ᱜᱟᱡᱟᱲ ᱥᱮᱱ ᱥᱮᱠᱚ ᱧᱤᱨ ᱟᱫ ᱠᱮᱫᱮᱭᱟ᱾ ᱠᱟᱛᱷᱟ ᱫᱚ ᱜᱚᱴᱟ ᱜᱮ ᱰᱟᱢᱰᱟᱦᱮ ᱮᱱᱟ᱾ ᱢᱟᱥᱮ ᱤᱱ ᱵᱚᱨᱚ ᱦᱚᱸ ᱥᱩ ᱚᱰᱚᱠ ᱞᱟᱹᱜᱤᱫ ᱛᱮᱜᱮ ᱛᱤ ᱫᱚᱭ ᱞᱟᱦᱟ ᱞᱮᱫᱟ᱾ ᱣᱟᱭ, ᱵᱷᱟᱹᱜᱽᱜᱤᱥ ᱤᱧ ᱫᱤᱥᱟᱹ ᱫᱟᱨᱟᱢ ᱠᱮᱫ, ᱵᱟᱝᱠᱷᱟᱡ ᱫᱚ ᱡᱮᱢᱵᱮᱫ ᱠᱚᱜ ᱜᱮᱭᱟᱭ᱾ ᱛᱚᱨᱵᱚᱥᱮ ᱠᱟᱹᱴᱟᱹᱨᱤ ᱵᱟᱹᱧ ᱞᱟᱦᱟ ᱟᱫᱮᱭᱟ᱾ ᱢᱮᱲᱦᱮᱫ ᱫᱚ ᱠᱟᱛᱷᱟᱭ ᱫᱚᱢᱮ ᱠᱚ ᱵᱚᱛᱚᱨᱚᱜᱼᱟ, ᱚᱱᱟᱛᱮ ᱥᱮ ᱵᱤᱨ ᱵᱤᱛᱷᱟᱹᱱᱮ ᱧᱤᱨ ᱟᱫᱟ᱾ ᱱᱚᱣᱟ ᱠᱟᱛᱷᱟ ᱫᱚ ᱡᱟᱹᱞᱤᱢ ᱛᱟᱹᱠᱤᱱ ᱴᱷᱮᱱ ᱦᱚᱸ ᱥᱮᱴᱮᱨ ᱮᱱᱟ᱾ ᱮᱜᱳ ᱵᱟᱹᱵᱩ ᱟᱯᱟᱛ, ᱱᱚᱣᱟ ᱚᱲᱟᱜ ᱠᱷᱚᱱ ᱥᱚᱨᱟᱣ ᱠᱟᱛᱮ ᱵᱳᱜᱮ ᱜᱮ ᱦᱩᱭ ᱟᱠᱟᱱᱟ᱾ ᱢᱟᱥᱮ, ᱛᱤᱱᱟᱹᱜ ᱟᱭᱢᱟ ᱨᱮᱭᱟᱜ ᱠᱟᱛᱷᱟ᱾ ᱜᱚᱜᱚ ᱫᱚ ᱪᱤᱞᱤ ᱵᱚᱸᱜᱟ ᱪᱚᱭ ᱟᱹᱥᱩᱞ ᱟᱠᱟᱫᱮ᱾ ᱤᱧ ᱫᱚ ᱜᱚ ᱦᱚᱦᱚ ᱛᱮᱦᱚᱸ ᱟᱹᱰᱤ ᱡᱟᱞᱟᱧ ᱟᱹᱭᱠᱟᱹᱣᱟ᱾ ᱚᱱᱟ ᱢᱟ ᱴᱷᱤᱠ ᱠᱟᱛᱷᱟ ᱜᱮᱢ ᱢᱮᱱᱮᱫ, ᱢᱮᱱᱠᱷᱟᱱ᱾ ᱢᱮᱱᱠᱷᱟᱱ ᱫᱚ ᱪᱮᱫ? ᱵᱚᱰᱰᱚ ᱟᱡᱷᱟᱴᱮᱢ ᱟᱹᱭᱠᱟᱹᱣ ᱮᱫᱟ ᱥᱮ ᱪᱮᱫ? ᱰᱟᱹᱦᱱᱤ ᱜᱚ ᱛᱟᱢ ᱦᱚᱲᱮ ᱵᱟᱪᱷᱟᱣ ᱵᱟᱲᱟᱭᱮᱫ ᱠᱚᱣᱟ᱾ ᱵᱟᱹᱵᱩ ᱮᱸᱜᱟᱛ, ᱰᱟᱹᱦᱱᱤ ᱠᱟᱞᱟ ᱟᱞᱚᱢ ᱢᱮᱛᱟᱭᱟ᱾ ᱪᱮᱫᱟᱜ ᱵᱟᱹᱧ ᱢᱮᱱᱟ? ᱦᱟᱱᱮ ᱥᱩᱠᱩ ᱵᱟᱹᱦᱩᱭ ᱞᱚᱪᱟ ᱞᱮᱫᱮᱭᱟ᱾ ᱪᱟᱢᱴᱩ ᱨᱮᱱ ᱜᱤᱫᱟᱹᱨ ᱨᱩᱣᱟᱹ ᱡᱚᱦᱚᱜ ᱦᱚᱸ ᱱᱩᱭ ᱜᱮᱠᱚ ᱥᱟᱵ ᱠᱮᱫᱮᱭᱟ᱾ ᱵᱟᱹᱵᱩ ᱮᱸᱜᱟᱛ, ᱩᱠᱩᱨ ᱠᱚ ᱥᱟᱹᱵᱩᱫ ᱫᱟᱲᱮᱭᱟᱫᱟ? ᱩᱱᱤ ᱛᱚ ᱥᱤᱠᱟᱹᱨᱤᱭᱟᱹ ᱰᱟᱠᱛᱚᱨ ᱚᱲᱟᱜ ᱤᱫᱤ ᱠᱟᱛᱮ ᱜᱮᱭ ᱵᱮᱥ ᱮᱱᱟ᱾ ᱦᱮᱸ, ᱵᱮᱥ ᱫᱟᱲᱮᱭᱟᱜᱼᱟᱭ᱾ ᱵᱤᱪᱠᱚᱢ ᱱᱩᱭ ᱜᱮᱭ ᱨᱟᱠᱟᱵ ᱠᱟᱱ ᱫᱚ᱾ ᱥᱟᱹᱨᱤᱜᱮ ᱡᱟᱹᱱᱤᱡ ᱦᱚᱲ ᱡᱚᱡᱚᱢ ᱵᱤᱫᱽᱫᱟᱹ ᱫᱚᱭ ᱥᱮᱬᱟ ᱟᱠᱟᱫ ᱜᱮᱭᱟ᱾ ᱡᱟᱦᱟᱸ ᱟᱠᱟᱱ ᱜᱮ, ᱭᱩ ᱴᱷᱮᱱ ᱫᱚ ᱢᱤᱫ ᱫᱷᱟᱣ ᱦᱤᱨᱤᱧ ᱪᱟᱞᱟᱣ ᱞᱮᱱ ᱜᱮ᱾ ᱢᱮᱛᱟᱢ ᱠᱟᱹᱱᱟᱹᱧ, ᱚᱸᱰᱮ ᱠᱷᱟᱱ ᱟᱞᱚᱢ ᱪᱟᱞᱟᱜᱼᱟ᱾ ᱩᱱᱤ ᱦᱚᱛᱮᱡ ᱛᱮᱜᱮ ᱵᱟᱹᱵᱩ ᱫᱚᱭ ᱨᱮᱦᱮ ᱨᱮᱦᱮ ᱠᱟᱱᱟ᱾ ᱤᱧ ᱦᱚᱸ ᱵᱟᱹᱧ ᱪᱟᱞᱟᱜᱼᱟ, ᱟᱨ ᱟᱡ ᱦᱚᱸ ᱤᱧᱟᱹᱜ ᱫᱩᱣᱟᱹᱨ ᱫᱚ ᱟᱞᱚᱭ ᱞᱮᱵᱮᱫ ᱢᱟ᱾ ᱵᱟᱭ ᱪᱟᱞᱟᱣ ᱫᱟᱲᱮᱭᱟᱫᱟ ᱡᱟᱹᱞᱤᱢ᱾ ᱜᱟᱱᱟᱰᱮ ᱥᱩᱨ ᱨᱮ ᱫᱩᱲᱩᱵ ᱠᱟᱛᱮ ᱜᱩᱱᱤ ᱵᱷᱟᱹᱵᱤᱜ ᱟᱭ᱾ ᱵᱟᱹᱵᱩ ᱛᱩᱨᱛᱟᱹᱣᱟᱜ ᱦᱟᱞᱟᱛ ᱫᱚ ᱮᱠᱟᱞ ᱵᱟᱝ ᱵᱷᱟᱜᱮ ᱛᱟᱭᱟ᱾ ᱠᱷᱩᱜ ᱠᱷᱩᱜ ᱛᱮ ᱛᱤᱸᱜᱤᱨ ᱩᱛᱟᱹᱨᱚᱜ ᱠᱟᱱᱟ᱾ ᱢᱚᱪᱟ ᱨᱮ ᱢᱟᱭᱟᱢ ᱜᱮ ᱨᱟᱠᱟᱵ ᱠᱟᱱ ᱛᱟᱭᱟ᱾ ᱵᱮᱥᱚᱜ ᱞᱮᱠᱟ ᱫᱚ ᱵᱟᱭ ᱧᱮᱞᱚᱜᱼᱟ᱾ ᱮᱜᱳ, ᱵᱟᱝᱠᱷᱟᱱ ᱡᱷᱟᱵᱩ ᱚᱡᱷᱟ ᱴᱷᱮᱱ ᱪᱟᱞᱟᱣ ᱦᱤᱡᱩᱜ ᱢᱮᱥᱮ᱾ ᱡᱟᱹᱞᱤᱢ ᱵᱟᱭ ᱪᱟᱞᱟᱣ ᱞᱟᱹᱜᱤᱫᱚᱜ ᱠᱟᱱᱟ᱾ ᱪᱟᱞᱟᱜ ᱫᱚᱢ ᱪᱤᱠᱟᱹᱜ ᱠᱟᱱᱛᱮ? ᱵᱟᱝ ᱨᱮᱢᱟ ᱚᱱᱛᱮ ᱨᱮᱜᱮᱢ ᱟᱸᱜᱟ ᱟᱹᱭᱩᱵᱮᱫ ᱛᱟᱦᱮᱸᱫ᱾ ᱠᱟᱛᱷᱟ ᱵᱟᱭ ᱠᱟᱴᱟᱣ ᱞᱮᱫᱟ᱾ ᱩᱡᱟᱹᱧ ᱞᱚᱯᱚᱝ ᱜᱷᱩᱴᱩ ᱛᱮ ᱪᱟᱞᱟᱣ ᱠᱟᱛᱮ ᱡᱷᱟᱵᱩ ᱚᱡᱷᱟᱭ ᱥᱚᱸᱜᱮ ᱟᱹᱜᱩ ᱠᱮᱫᱮᱭᱟ᱾ ᱨᱳᱜᱤ ᱧᱮᱞ ᱠᱟᱛᱮ ᱵᱚᱦᱚᱜ ᱮ ᱦᱩᱛᱩᱢ ᱜᱚᱫ ᱠᱮᱫᱟ᱾ ᱢᱮᱱᱟᱭ, "ᱛᱚᱵᱮ ᱤᱧ ᱴᱷᱮᱱ ᱫᱚ ᱵᱟᱠᱚ ᱴᱮᱠᱟ᱾" ᱫᱩᱲᱩᱵ ᱠᱟᱛᱮ ᱚᱛ ᱨᱮ ᱯᱮ ᱫᱷᱟᱣ ᱮ ᱴᱷᱮᱯ ᱠᱮᱫᱟ ᱟᱨ ᱢᱟᱱᱛᱟᱨ ᱢᱟᱱᱛᱟᱨ ᱛᱮ ᱵᱚᱦᱚᱜ ᱠᱷᱚᱱ ᱡᱟᱸᱜᱟ ᱫᱷᱟᱹᱵᱤᱡ ᱮ ᱚᱝ ᱯᱩᱨᱟᱹᱣ ᱠᱮᱫᱮᱭᱟ᱾ ᱢᱮᱱᱟᱭ, "ᱮᱦᱳ, ᱟᱹᱰᱤ ᱟᱸᱴ ᱠᱚ ᱞᱟᱜᱟᱣ ᱟᱠᱟᱱ ᱫᱚ, ᱛᱚᱵᱮᱧ ᱪᱷᱟᱲᱟᱣᱮᱫ ᱠᱚᱣᱟ᱾" ᱵᱮᱨᱮᱞ ᱥᱟᱨᱡᱚᱢ ᱥᱟᱠᱟᱢ ᱨᱮ ᱥᱩᱱᱩᱢ ᱴᱷᱚᱯ ᱠᱟᱛᱮ ᱮ ᱨᱮᱫ ᱠᱮᱫᱟ᱾ ᱰᱚᱸᱰᱮᱠ ᱯᱚᱨ ᱮ ᱧᱮᱞᱟ, ᱢᱮᱱᱟᱭ, "ᱯᱮ ᱦᱚᱲ ᱠᱚ ᱧᱮᱞᱚᱜ ᱠᱟᱱᱟ, ᱛᱚᱵᱮ ᱢᱤᱫᱴᱟᱝ ᱫᱚ ᱟᱹᱰᱤ ᱠᱮᱲᱮᱢᱮᱴᱮ ᱜᱮᱨ ᱩᱨᱤᱡ ᱟᱠᱟᱱᱟ, ᱵᱷᱟᱭᱟᱛ ᱨᱟᱺᱰᱤ ᱵᱟᱨᱭᱟ, ᱟᱨ ᱢᱤᱫᱴᱟᱝ ᱫᱚ ᱵᱟᱠᱷᱳᱞ ᱥᱮᱱ ᱜᱮ ᱵᱚᱞᱚᱱ ᱠᱟᱱ ᱫᱚ᱾ ᱢᱟ ᱟᱸᱡᱚᱢ ᱢᱮ, ᱵᱟᱢ ᱯᱟᱹᱛᱭᱟᱹᱜ ᱠᱟᱱ ᱛᱟᱦᱮᱸ, ᱤᱧ ᱢᱟᱧ ᱞᱟᱹᱭ ᱜᱩᱡᱩᱜ ᱠᱟᱱ ᱜᱮ᱾" ᱡᱟᱹᱞᱤᱢ ᱦᱮᱸ ᱵᱟᱝ ᱪᱮᱫ ᱠᱟᱛᱷᱟ ᱜᱮ ᱵᱟᱭ ᱞᱟᱹᱭ ᱞᱮᱫᱟ᱾ ᱡᱷᱟᱵᱩ ᱚᱡᱷᱟ ᱠᱟᱹᱢᱤᱭ ᱫᱷᱩᱨᱟᱹᱣ ᱮᱱᱟ᱾ ᱠᱩᱠᱩᱲᱤᱡ ᱦᱮᱸᱫᱮ ᱥᱤᱢ ᱥᱟᱺᱰᱤ ᱟᱨ ᱯᱷᱩᱞᱤ ᱯᱟᱹᱣᱨᱟᱹ ᱠᱤᱱ ᱟᱹᱜᱩ ᱟᱫᱮᱭᱟ᱾ ᱠᱩᱞᱦᱤ ᱢᱩᱪᱟᱹᱫ ᱥᱮᱱ ᱠᱷᱚᱱ ᱠᱤᱱ ᱨᱩᱣᱟᱹᱲ ᱮᱱᱟ᱾ ᱢᱟᱜᱽ ᱵᱚᱸᱜᱟ ᱧᱤᱫᱟᱹ ᱜᱮ ᱦᱮᱡ ᱛᱚᱨᱟ ᱵᱟᱹᱵᱩ ᱛᱩᱨᱛᱟᱹ ᱫᱚᱭ ᱛᱩᱯᱩ ᱠᱮᱫᱮᱭᱟ ᱟᱨ ᱛᱩᱞᱥᱤ ᱛᱷᱟᱱ ᱨᱮᱭ ᱫᱩᱲᱩᱵ ᱠᱮᱫᱮᱭᱟ᱾ ᱨᱟᱵᱟᱝ ᱛᱮᱭ ᱛᱷᱟᱨ ᱛᱷᱟᱨᱟᱜᱼᱟ᱾ ᱰᱚᱸᱰᱮᱠ ᱯᱚᱨ ᱞᱟᱛᱣᱟ ᱜᱚᱫ ᱮᱱᱟᱭ᱾ ᱢᱩᱪᱟᱹᱫ ᱡᱟᱹᱯᱤᱫ ᱮ ᱡᱟᱹᱯᱤᱫ ᱠᱮᱫᱟ᱾ ᱫᱚᱥᱟᱨ ᱦᱤᱞᱳᱜ ᱥᱮᱛᱟᱜ ᱯᱟᱭᱟᱨ ᱨᱮ ᱟᱹᱛᱩ ᱦᱚᱲ ᱠᱚ ᱦᱮᱡ ᱡᱟᱣᱨᱟᱭᱮᱱᱟ᱾ ᱥᱚᱦᱟᱱᱤ ᱵᱩᱰᱷᱤ ᱦᱚᱸᱭ ᱦᱮᱡ ᱮᱱᱟ᱾ ᱜᱚᱲᱚᱢ ᱛᱮᱫ ᱠᱚᱲᱟᱣᱟᱜ ᱜᱚᱡ ᱦᱚᱲᱢᱚ ᱧᱮᱞ ᱠᱟᱛᱮ ᱫᱩᱠ ᱛᱮᱭ ᱞᱟᱠᱟᱞ ᱞᱩᱠᱩᱲ ᱮᱱᱟ᱾ ᱦᱚᱨᱤ ᱵᱤᱠᱚ ᱨᱟᱜ ᱨᱟᱜ ᱛᱮ ᱠᱚᱲᱟᱢ ᱪᱮᱛᱟᱱ ᱨᱮ ᱚᱢᱵᱟᱜ ᱮᱱᱟᱭ᱾ ᱠᱤᱢᱤᱱ ᱛᱮ ᱞᱩᱥᱤ ᱧᱮᱞ ᱛᱤᱭᱟᱹᱜ ᱠᱮᱫᱮ ᱠᱷᱟᱱ ᱧᱤᱨ ᱦᱮᱡ ᱮᱱᱟᱭ ᱟᱨ ᱦᱟᱱᱦᱟᱨ ᱛᱮᱫ ᱴᱷᱮᱱᱮ ᱫᱚᱱ ᱠᱷᱟᱸᱡᱚ ᱮᱱᱟ᱾ ᱩᱵ ᱨᱮ ᱡᱷᱩᱴᱭᱟᱹᱣ ᱠᱟᱛᱮ ᱛᱟᱱᱟᱠ ᱡᱷᱟᱠᱟᱨᱮ ᱚᱨᱮᱭᱟ᱾ "ᱪᱮᱫ ᱥᱟᱞᱟ ᱱᱚᱰᱮ ᱫᱚᱢ ᱦᱮᱡ ᱟᱠᱟᱱᱟ? ᱜᱤᱫᱟᱹᱨᱮᱢ ᱡᱚᱢ ᱠᱮᱫᱮ ᱛᱤᱧᱟᱹ᱾ ᱟᱢ ᱫᱚ ᱰᱟᱹᱱ, ᱵᱟᱢ ᱵᱷᱟᱜᱟᱣ ᱟᱠᱟᱱ ᱛᱮ ᱛᱟᱦᱩᱸ ᱱᱚᱰᱮᱢ ᱪᱷᱚᱱᱴᱟᱞ ᱦᱮᱡ ᱮᱱᱟ᱾ ᱢᱟ ᱡᱚᱢᱮ ᱢᱮ᱾" ᱵᱩᱰᱷᱤ ᱦᱚᱲ ᱩᱱᱤ ᱥᱟᱶ ᱠᱤ ᱫᱟᱲᱮᱱᱟ? ᱞᱩᱥᱤ ᱛᱟᱹᱞᱦᱟᱹᱣ ᱛᱤᱨᱯᱤᱛ ᱵᱟᱭ ᱟᱹᱭᱠᱟᱹᱣ ᱞᱮᱫ ᱛᱮ ᱩᱵ ᱨᱮ ᱨᱟᱪᱟᱜ ᱠᱟᱛᱮ ᱵᱷᱤᱛ ᱨᱮ ᱵᱚᱦᱚᱜ ᱮ ᱛᱟᱹᱯᱤᱧᱮᱫ ᱛᱟᱭᱟ ᱟᱨ ᱮ ᱰᱷᱟᱠᱞᱟᱣ ᱜᱚᱫ ᱠᱟᱫᱮᱭᱟ᱾ ᱟᱹᱰᱤ ᱨᱟᱹᱜᱤ ᱛᱮ ᱵᱷᱤᱛ ᱨᱮ ᱛᱟᱹᱯᱤᱧᱮᱱ ᱛᱮ ᱚᱛ ᱨᱮᱭ ᱠᱚᱥᱵᱟᱫ ᱜᱚᱫ ᱮᱱᱟ᱾ ᱵᱟᱯᱩᱨᱤᱡ ᱵᱩᱰᱷᱤ ᱦᱚᱲ ᱛᱩᱨᱜᱩᱞ ᱢᱩᱨᱜᱩᱞ ᱢᱤᱫ ᱠᱚᱬ ᱨᱮᱭ ᱫᱩᱲᱩᱵ ᱱᱟᱯᱚᱲ ᱮᱱᱟ᱾ ᱵᱟᱨ ᱫᱤᱱ ᱦᱚᱸ ᱵᱟᱝ ᱯᱟᱨᱚᱢ ᱞᱮᱫᱼᱟ᱾ ᱡᱚᱠᱷᱚᱱ ᱜᱤᱫᱤ ᱠᱩᱲᱤ ᱠᱚ ᱢᱟᱸᱰᱨᱟᱜ ᱠᱟᱱᱟ, ᱩᱱ ᱟᱹᱱᱤᱡ ᱠᱚ ᱟᱸᱜᱚᱪ ᱮᱫᱟ, ᱵᱟᱝᱢᱟ ᱥᱚᱦᱟᱱᱤ ᱵᱩᱰᱷᱤ ᱫᱚᱭ ᱫᱤᱥᱚᱢ ᱠᱮᱫᱟ᱾ ᱟᱛᱳ ᱨᱮᱱ ᱦᱚᱲ ᱠᱚ ᱦᱮᱡ ᱮᱱᱟ᱾ ᱧᱮᱞᱮᱭᱟ ᱠᱚ ᱰᱷᱤᱝᱠᱤ ᱢᱮᱞᱟ ᱨᱮᱜᱮᱭ ᱵᱷᱟᱨᱟᱵᱷᱟᱴ ᱟᱠᱟᱱᱟ᱾ ᱢᱤᱫᱴᱟᱝ ᱛᱤ ᱟᱨ ᱡᱟᱸᱜᱟ ᱫᱚ ᱥᱮᱛᱟ ᱠᱚ ᱚᱨ ᱪᱷᱟᱲᱟᱣ ᱟᱠᱟᱫ ᱛᱟᱭᱟ᱾ ᱡᱟᱹᱞᱤᱢ ᱟᱨ ᱞᱩᱥᱤ ᱛᱟᱹᱠᱤᱱ ᱠᱤᱱ ᱦᱮᱡ ᱮᱱᱟ᱾ ᱦᱩᱸᱠ ᱦᱩᱸᱠ ᱨᱟᱜ ᱠᱤᱱ ᱫᱷᱩᱨᱟᱹᱣ ᱮᱱᱟ᱾ "ᱨᱟᱜ ᱠᱟᱛᱮ ᱪᱮᱫ ᱦᱩᱭᱩᱜᱼᱟ ᱵᱟᱹᱵᱩ ᱮᱸᱜᱟᱛ? ᱰᱟᱹᱱ ᱫᱚ ᱟᱢ᱾" ᱰᱟᱹᱱ ᱫᱚ ᱟᱢ, ᱱᱚᱣᱟ ᱠᱟᱹᱦᱱᱤ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱞᱚᱠᱠᱷᱤ ᱱᱟᱨᱟᱭᱚᱱ ᱦᱟᱸᱥᱫᱟ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱤᱸᱜᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ, ᱥᱮᱨᱮᱧᱟ ᱠᱚ ᱵᱤᱡᱚᱭ ᱦᱮᱢᱵᱽᱨᱚᱢ ᱟᱨ ᱥᱟᱶᱛᱮᱱ ᱠᱚ, ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚ, ᱟᱨᱮ ᱥᱮᱨᱮᱧᱟ ᱥᱩᱱᱤᱞ ᱠᱩᱢᱟᱨ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱧᱩᱢ ᱩᱨᱩᱢ ᱚᱱᱚᱬᱦᱤᱭᱟᱹ ᱪᱚᱱᱫᱨᱚᱱᱟᱛᱷ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱡᱚᱭᱨᱟᱢ ᱦᱮᱢᱵᱽᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱨᱩᱢᱟ ᱦᱮᱢᱵᱽᱨᱚᱢ ᱟᱨ ᱢᱤᱱᱚᱛᱤ ᱴᱩᱰᱩ᱾ ᱟᱢ ᱫᱚ ᱠᱤᱭᱟ ᱯᱚᱴᱚᱢ ᱠᱤᱭᱟ ᱵᱩᱨᱩ ᱥᱚᱸᱜᱷᱟᱨᱮᱢ ᱛᱟᱦᱮᱱ ᱠᱤᱭᱟ᱾ ᱟᱢ ᱫᱚ ᱠᱤᱭᱟ ᱯᱚᱴᱚᱢ ᱠᱤᱭᱟ ᱵᱩᱨᱩ ᱥᱚᱸᱜᱷᱟᱨᱮᱢ ᱛᱟᱦᱮᱱ ᱠᱤᱭᱟ᱾ ᱢᱚᱦᱚᱠ ᱥᱩᱱᱫᱚᱨ᱾ ᱫᱤᱥᱚᱢᱮ ᱵᱷᱟᱸᱫᱚᱲᱟ᱾ ᱵᱚᱦᱚᱜ ᱥᱚᱸᱫᱷᱟᱲ ᱥᱟᱶᱛᱮ ᱟᱢ ᱫᱚ ᱫᱤᱥᱚᱢᱮ ᱵᱷᱟᱸᱫᱚᱲᱟ᱾ ᱟᱢ ᱫᱚ ᱠᱤᱭᱟ ᱯᱚᱴᱚᱢ ᱠᱤᱭᱟ ᱵᱩᱨᱩ ᱡᱚᱭᱨᱟᱢ ᱦᱮᱢᱵᱽᱨᱚᱢ᱾